ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱡᱟᱹᱦᱩ, ᱢᱟᱨᱟᱝ ᱠᱟᱹᱢᱤ ᱜᱮ ᱪᱟᱵᱟᱭᱮᱱ ᱛᱤᱧᱟ, ᱢᱟᱱᱮ ᱦᱟᱺᱰᱤ ᱦᱟᱹᱨ ᱠᱟᱹᱢᱤ᱾ ᱚᱱᱟ ᱜᱮ ᱡᱷᱚᱛᱚ ᱠᱷᱚᱱ ᱴᱮᱱᱥᱚᱱ ᱢᱟ᱾ ᱦᱟᱺᱰᱤᱢ ᱦᱟᱹᱨ ᱞᱮᱠᱷᱟᱱ ᱜᱮ ᱪᱟᱵᱟᱭᱮᱱᱟ, ᱠᱷᱟᱹᱞᱤ ᱤᱥᱤᱱᱟᱜ ᱵᱟᱹᱠᱤ ᱢᱮᱱᱟᱜᱼᱟ᱾ ᱡᱷᱚᱛᱚ ᱦᱚᱲ ᱟᱹᱛᱩ ᱨᱮᱱ ᱦᱚᱦᱚ ᱦᱚᱦᱚ ᱠᱟᱛᱮᱧ ᱮᱢᱟ ᱠᱚᱣᱟ ᱦᱟᱺᱰᱤ, ᱢᱮᱱᱠᱷᱟᱱ ᱱᱩᱭ ᱴᱷᱩᱢᱯᱩ ᱫᱚ ᱢᱚᱴᱷᱮ ᱵᱟᱹᱧ ᱮᱢᱟᱭᱟ, ᱢᱚᱴᱷᱮ ᱵᱟᱹᱧ ᱮᱢᱟᱭᱟ᱾ ᱵᱚᱨᱚᱝ ᱡᱟᱹᱥᱛᱤ ᱛᱤᱧ ᱠᱷᱟᱱ ᱫᱩᱞ ᱜᱤᱰᱤ ᱠᱟᱜᱼᱟ, ᱮᱱᱛᱮ ᱨᱮᱦᱚᱸ ᱵᱟᱹᱧ ᱮᱢᱟᱭᱟ᱾ ᱪᱤᱞᱤᱱᱟᱭ ᱵᱷᱟᱹᱵᱤ ᱠᱮᱜᱼᱟ ᱦᱮᱸ? ᱟᱢ ᱢᱟ ᱵᱮᱥ ᱵᱮᱥᱮᱢ ᱛᱟᱦᱮᱸ ᱠᱟᱱᱟ, ᱪᱮᱫᱟᱜ ᱵᱷᱟᱞᱟᱢ ᱵᱟᱯᱞᱟᱜ ᱠᱟᱱ ᱛᱟᱦᱮᱸᱫ? ᱟᱨ ᱱᱩᱭ ᱵᱟᱯᱞᱟ ᱠᱟᱱᱟ, ᱱᱩᱭ ᱢᱟᱹᱭᱡᱩ, ᱱᱩᱭ ᱪᱩᱛ ᱢᱩᱥᱟᱹᱨ, ᱚᱱᱟ ᱨᱚᱲ ᱦᱚᱸ ᱵᱟᱭ ᱨᱚᱲᱟᱢᱟ᱾ ᱡᱟᱦᱟᱸ ᱛᱤᱨᱮ ᱪᱟᱞᱟᱜ ᱟᱢ, ᱚᱱᱠᱟᱛᱮ ᱪᱟᱞᱟᱜ ᱦᱤᱡᱩᱜ ᱢᱮᱛᱟᱢ, "ᱮ ᱢᱟᱹᱭ, ᱪᱮᱫ ᱮᱢ ᱪᱤᱠᱟᱹᱭᱟ?" ᱠᱚᱭᱚᱜ ᱧᱚᱜ ᱟᱢᱟᱭ ᱰᱤ ᱰᱤ ᱰᱤ, ᱟᱨ ᱪᱮᱫ ᱦᱚᱸ ᱵᱟᱭ ᱞᱟᱹᱭᱟ᱾ ᱮ ᱜᱚ, ᱦᱮᱸ? ᱪᱮᱫ ᱱᱚᱰᱮ ᱫᱩᱲᱩᱵ ᱠᱟᱛᱮᱢ ᱵᱷᱚᱴᱚᱨ ᱵᱷᱚᱴᱚᱨᱚᱜ ᱠᱟᱱᱟ ᱢᱟᱥᱮ? ᱪᱮᱫ ᱟᱫᱚᱧ ᱵᱷᱚᱴᱚᱨ ᱵᱷᱚᱴᱚᱨᱚᱜᱼᱟ? ᱦᱟᱺᱰᱤ ᱦᱟᱹᱨ ᱪᱟᱵᱟ ᱠᱮᱫ? ᱪᱟᱵᱟ ᱠᱮᱜᱼᱟᱹᱧ᱾ ᱪᱮᱫ ᱢᱟᱥᱮ, ᱪᱮᱫ ᱠᱟᱛᱮᱢ ᱵᱷᱚᱴᱚᱨ ᱵᱷᱚᱴᱚᱨᱚᱜ ᱠᱟᱱᱟ? ᱪᱮᱫ ᱟᱫᱚᱧ ᱵᱷᱚᱴᱚᱨ ᱵᱷᱚᱴᱚᱨᱚᱜᱼᱟ? ᱦᱮᱸ ᱜᱚ, ᱟᱢ ᱜᱮ ᱞᱟᱹᱭ ᱢᱮᱥᱮ᱾ ᱦᱮᱸ, ᱞᱟᱹᱭ ᱢᱮ᱾ ᱴᱷᱚᱢᱯᱩ ᱵᱮᱥᱮ ᱠᱟᱹᱢᱤ ᱠᱮᱜᱼᱟ? ᱪᱮᱫ ᱵᱮᱥ? ᱩᱱᱤ ᱡᱮ, ᱩᱱᱤ ᱠᱩᱲᱤ ᱟᱹᱜᱩ ᱟᱠᱟᱫᱮᱭᱟ, ᱪᱩᱛ ᱢᱩᱥᱟᱹᱨ᱾ ᱩᱱᱤ ᱢᱟ ᱪᱤᱞᱤ ᱠᱚ ᱥᱟᱞᱟᱜ ᱵᱟᱭ ᱯᱚᱴᱟᱜ ᱠᱟᱱᱟ᱾ ᱮ ᱜᱚ, ᱩᱱᱤ ᱟᱹᱜᱩ ᱠᱮᱫᱮᱭᱟ, ᱩᱱᱤ ᱟᱹᱥᱩᱞᱮᱭᱟᱭ᱾ ᱟᱫᱚ ᱟᱢᱟᱜ ᱫᱚ ᱪᱮᱫ ᱪᱤᱠᱟᱹᱜ ᱠᱟᱱᱟ? ᱧᱮᱞ ᱢᱮ, ᱟᱵᱚᱭ ᱞᱟᱹᱭ ᱟᱵᱚᱱ ᱞᱮᱠᱟ ᱵᱟᱯᱞᱟ ᱥᱟᱱᱟᱧ ᱠᱟᱱᱟ᱾ ᱦᱳᱭ᱾ ᱵᱚᱠᱚᱧ ᱠᱩᱲᱤ ᱛᱟᱠᱚ ᱩᱱᱟᱹᱜ ᱰᱷᱮᱨ ᱢᱮᱱᱟᱜ ᱠᱚᱣᱟ, ᱩᱱ ᱪᱚᱨᱚᱠ ᱪᱚᱨᱚᱠ ᱱᱟᱯᱟᱭ ᱢᱮᱫᱦᱟ ᱵᱟᱞᱟ᱾ ᱩᱱᱠᱩ ᱵᱟᱵᱟ ᱟᱹᱜᱩᱣᱟᱭ ᱠᱮᱭᱟ ᱦᱩᱱᱟᱹᱝ᱾ ᱢᱮᱱᱠᱷᱟᱱ ᱱᱩᱭ ᱧᱮᱞᱮ ᱢᱮ, ᱚᱠᱟ ᱞᱮᱠᱟᱱᱤᱡ ᱮ ᱟᱹᱜᱩᱣᱟᱱᱟ᱾ ᱪᱷᱤ, ᱨᱟᱹᱜᱤ ᱜᱮᱢ ᱧᱮᱞᱮᱭᱟ, ᱚᱱᱟ ᱠᱷᱟᱹᱛᱤᱨ ᱜᱮ ᱢᱟᱱᱮ ᱴᱮᱱᱥᱚᱱ ᱪᱟᱵᱟᱭᱮᱱᱟ ᱤᱧ ᱢᱟ᱾ ᱮ ᱜᱚ, ᱟᱡ ᱮ ᱟᱹᱜᱩ ᱠᱟᱫᱮ, ᱟᱡ ᱮ ᱟᱹᱥᱩᱞᱮᱭᱟ᱾ ᱟᱫᱚ ᱟᱢᱟᱜ ᱫᱚ ᱪᱮᱫ ᱤᱭᱟᱹ ᱠᱟᱱᱟ ᱚᱱᱠᱟ ᱢᱟᱥᱮ? ᱟᱡ ᱮ ᱟᱹᱥᱩᱞ ᱢᱟ ᱟᱹᱥᱩᱞᱮᱭᱟ, ᱟᱫᱚ ᱚᱱᱠᱟᱱ ᱠᱩᱲᱤ ᱮᱢ ᱟᱹᱜᱩᱭᱟ? ᱡᱟᱦᱟᱸᱭᱮᱱ ᱜᱮ, ᱟᱞᱚᱢ ᱴᱮᱱᱥᱚᱱᱚᱜᱼᱟ ᱥᱮ ᱚᱱᱟ᱾ ᱟᱢ ᱫᱚ ᱧᱮᱞᱮ ᱢᱮ, ᱤᱱᱠᱟᱹ ᱜᱮ ᱛᱮᱜᱮᱢ ᱴᱮᱱᱥᱚᱱ ᱤᱫᱤᱜ ᱠᱟᱱᱟ᱾ ᱴᱮᱱᱥᱚᱱ ᱠᱚᱫᱚ ᱵᱟᱝᱟ, ᱴᱮᱱᱥᱚᱱ ᱫᱚ ᱵᱟᱯᱞᱟᱭᱮᱱ ᱠᱷᱟᱹᱛᱤᱨ ᱜᱮ ᱴᱮᱱᱥᱚᱱ᱾ ᱩᱱᱤ ᱟᱹᱜᱩ ᱠᱮᱫᱮ ᱛᱮ ᱴᱮᱱᱥᱚᱱ᱾ ᱵᱚᱠᱚᱧ ᱠᱩᱲᱤ ᱠᱚ ᱫᱟᱬᱟᱧ ᱟᱹᱜᱩᱣᱟᱭ ᱠᱷᱟᱱ ᱵᱟᱝ ᱜᱟᱱ ᱠᱚᱜᱼᱟ? ᱢᱟᱲᱟᱝ ᱨᱮᱫᱚ ᱵᱟᱢ ᱞᱟᱹᱭᱟ, ᱱᱤᱛᱚᱜ ᱟᱹᱜᱩ ᱦᱩᱭᱩᱜ ᱛᱮ ᱦᱟᱱᱟ ᱱᱟᱣᱟᱢ ᱞᱟᱹᱭᱟ᱾ ᱟᱨ ᱩᱱᱫᱤᱱ ᱢᱟ ᱠᱤᱱ ᱛᱷᱩᱛᱤ ᱢᱚᱡᱟᱭ ᱛᱟᱦᱮᱸᱫ ᱫᱚ ᱟᱞᱮ ᱵᱤᱴᱤ ᱛᱟᱹᱠᱤᱱ᱾ ᱤᱧ ᱞᱟᱹᱭᱟ ᱩᱱᱤ ᱜᱮ ᱦᱟᱸᱜ ᱵᱟᱯᱞᱟ ᱪᱷᱤᱸᱰᱟᱹᱜᱼᱟ ᱯᱟᱪᱮ᱾ ᱵᱟᱲᱟᱭ ᱞᱮᱜᱼᱟᱢ ᱱᱚᱝᱠᱟ ᱫᱚ ᱠᱟᱹᱢᱤᱭᱟ ᱢᱮᱱᱛᱮ᱾ ᱟᱫᱚ ᱤᱧ ᱦᱚᱸ ᱵᱟᱭ ᱞᱟᱹᱭ ᱠᱟᱹᱫᱤᱧ ᱫᱚ ᱟᱹᱜᱩᱭᱟ ᱢᱮᱱᱛᱮ ᱫᱚ᱾ ᱴᱟᱴᱠᱟ ᱜᱮ ᱟᱹᱜᱩ ᱠᱮᱫᱮᱭᱟ, ᱟᱹᱜᱩ ᱦᱚᱪᱚᱣᱟᱭ ᱢᱮᱥᱮ, ᱤᱧ ᱢᱟ ᱵᱮᱥ ᱜᱤᱧ ᱧᱮᱞᱮ ᱠᱟᱱ ᱫᱚ᱾ ᱟᱢ ᱫᱚ ᱡᱷᱚᱛᱚ ᱜᱮ ᱵᱮᱥᱮᱢ ᱧᱮᱞ ᱠᱚᱣᱟ, ᱟᱢᱟᱜ ᱢᱮᱫ ᱫᱚ ᱴᱷᱤᱠ ᱜᱮᱛᱟᱢᱟ᱾ ᱩᱱᱤ ᱜᱟᱹᱲᱤ ᱢᱩᱥᱟᱹᱨᱤᱡ ᱦᱚᱸ ᱵᱮᱥᱮᱢ ᱧᱮᱞᱮᱭᱟ, ᱛᱩᱭᱩ ᱢᱩᱥᱟᱹᱨᱤᱡ ᱦᱚᱸ ᱵᱮᱥᱮᱢ ᱧᱮᱞᱮᱭᱟ, ᱟᱨ ᱩᱱᱤ ᱨᱮᱠ ᱨᱮᱜᱮ ᱰᱟᱴᱟᱭᱤᱡ ᱦᱚᱸ ᱵᱮᱥ ᱜᱮᱢ ᱧᱮᱞᱮᱭᱟ᱾ ᱮ ᱜᱚ, ᱩᱱᱠᱩᱣᱟᱜ ᱠᱟᱛᱷᱟ ᱫᱚ ᱵᱟᱫ ᱠᱟᱜ ᱢᱮᱥᱮ, ᱟᱢᱟᱜ ᱠᱟᱹᱢᱤ ᱧᱮᱞ ᱢᱮᱥᱮ᱾ ᱦᱟᱺᱰᱤᱢ ᱦᱟᱹᱨ ᱦᱩᱭ ᱠᱟᱜ, ᱟᱨ ᱪᱮᱫ ᱠᱟᱹᱢᱤ ᱢᱮᱱᱟᱜ ᱛᱟᱢᱟ? ᱟᱨᱦᱚᱸ ᱠᱟᱹᱢᱤ ᱢᱮᱱᱟᱜ ᱜᱮᱛᱤᱧᱟ᱾ ᱫᱩ, ᱚᱱᱟ ᱠᱚ ᱠᱟᱹᱢᱤ ᱛᱮ ᱞᱚᱜᱚᱱ ᱪᱟᱵᱟᱭ ᱢᱮᱥᱮ᱾ ᱵᱟᱹᱫᱽ ᱨᱮ ᱟᱹᱰᱤ ᱜᱟᱱ ᱠᱟᱹᱢᱤ ᱠᱚ ᱢᱮᱱᱟᱜ ᱟᱠᱟᱫ᱾ ᱤᱧ ᱢᱟᱱᱟ ᱦᱟᱛᱟᱲᱚᱜ ᱠᱟᱱᱟ, ᱟᱢ ᱱᱚᱣᱟ ᱠᱚ ᱪᱟᱵᱟᱭ ᱛᱮ ᱞᱚᱜᱚᱱ ᱦᱤᱡᱩᱜ ᱢᱮ᱾ ᱦᱳᱭ ᱛᱚᱵᱮ᱾ ᱧᱟᱢᱚᱜ ᱠᱟᱱᱟ ᱠᱚ? ᱟᱫᱚ? ᱪᱮᱫ ᱤᱧ ᱢᱮᱛᱟᱢᱟ ᱢᱟᱥᱮ, ᱱᱩᱠᱩ ᱱᱮ, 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 ᱜᱚᱡ ᱠᱚ᱾ ᱱᱩᱠᱩ ᱥᱤ ᱫᱚ ᱵᱩᱡᱷᱟᱹᱣ, ᱱᱩᱠᱩ ᱥᱤ ᱫᱚ ᱵᱟᱝᱟ, ᱵᱟᱝᱟ, ᱢᱟᱱᱮ ᱠᱟᱛᱷᱟ ᱦᱩᱭᱩᱜ ᱠᱟᱱᱟ, ᱰᱟᱺᱜᱩᱣᱟᱹ ᱡᱚᱠᱷᱟ ᱫᱚ ᱵᱟᱠᱚ ᱛᱟᱦᱮᱸ ᱠᱟᱱᱟ᱾ ᱟᱢ ᱟᱹᱜᱩ ᱛᱟᱭᱚᱢ ᱜᱮ ᱱᱩᱠᱩ ᱥᱤ ᱫᱚᱠᱚ ᱦᱮᱡ ᱟᱠᱟᱱᱟ᱾ ᱵᱟᱝᱟ, ᱵᱟᱝᱟ, ᱤᱧᱟᱹᱜ ᱵᱚᱦᱚᱜ ᱠᱚᱨᱮ ᱥᱤ ᱠᱚ ᱵᱟᱹᱱᱩᱜ ᱠᱚᱣᱟ᱾ ᱟᱢ ᱨᱮᱱ ᱥᱤ ᱠᱟᱱᱟ ᱠᱚ᱾ ᱵᱟᱝᱟ ᱜᱚ, ᱤᱧ ᱫᱚ ᱵᱟᱹᱧ ᱯᱟᱹᱛᱭᱟᱹᱜ, ᱤᱧᱟᱹᱜ ᱵᱚᱦᱚᱜ ᱠᱚᱨᱮ ᱵᱟᱹᱱᱩᱜ ᱠᱚᱣᱟ᱾ ᱯᱟᱹᱛᱭᱟᱹᱣ ᱜᱮᱥᱮ ᱵᱟᱢ ᱯᱟᱹᱛᱭᱟᱹᱜ ᱠᱟᱱᱟ, ᱢᱟᱱᱮ ᱢᱤᱫ ᱫᱤᱱ ᱦᱤᱞᱳᱜ, ᱦᱟᱯᱮ, ᱦᱟᱯᱮ, ᱟᱲᱟᱜ ᱢᱮ᱾ ᱢᱤᱫ ᱫᱤᱱ ᱦᱤᱞᱳᱜ ᱟᱢᱟᱜ ᱚᱱᱟ ᱢᱚᱞᱚᱝ ᱥᱮᱫ ᱨᱮ ᱢᱤᱫᱴᱟᱝ ᱥᱤ ᱚᱱᱟ ᱪᱚᱴ ᱩᱵ ᱨᱮ ᱫᱩᱲᱩᱵ ᱠᱟᱛᱮ, ᱢᱟᱱᱮ ᱠᱷᱩᱱᱴᱤ ᱨᱮ ᱡᱟᱦᱟᱸ ᱞᱮᱠᱟ ᱵᱟᱠᱚ ᱟᱠᱟᱜᱼᱟ, ᱚᱱᱠᱟᱭ ᱟᱠᱟ ᱟᱠᱟᱱᱟ᱾ ᱤᱧ ᱫᱚ ᱵᱟᱹᱧ ᱯᱟᱹᱛᱭᱟᱹᱜ ᱠᱟᱱ ᱜᱮᱭᱟ᱾ ᱢᱟᱥᱮ, ᱢᱟᱥᱮ, ᱧᱮᱞ ᱠᱚᱢ, ᱤᱧᱟᱹᱜ ᱵᱚᱦᱚᱜ ᱨᱮ ᱪᱮᱫ ᱞᱮᱠᱟ ᱢᱮᱱᱟᱜ ᱟᱠᱟᱫᱟ᱾ ᱤᱧ ᱫᱚᱧ ᱧᱮᱞ ᱞᱮᱫᱮᱭᱟ, ᱩᱱᱤ ᱮᱠᱥᱟᱨᱥᱟᱭᱤᱡ ᱮᱫ ᱛᱟᱦᱮᱸᱜ ᱥᱮ ᱪᱤᱠᱟᱹᱭᱮᱫ ᱛᱟᱦᱮᱸᱜ? ᱵᱮᱨᱮᱫ ᱢᱮ᱾ ᱦᱮᱸ? ᱟᱨ ᱧᱮᱞ ᱠᱚᱢ ᱥᱮ᱾ ᱚᱠᱟᱨᱮ ᱥᱤ ᱧᱮᱞ ᱟᱠᱟᱫᱮᱭᱟ ᱵᱚᱦᱚᱜ ᱢᱚᱞᱚᱝ ᱨᱮ? ᱚᱠᱟᱨᱤᱧ ᱧᱮᱞᱮᱫ ᱠᱚᱣᱟ, ᱵᱟᱢ ᱯᱟᱹᱛᱭᱟᱹᱜ ᱠᱟᱱᱟ᱾ ᱢᱟᱥᱮ, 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 ᱚᱠᱟᱨᱮᱢ ᱧᱮᱞ ᱟᱠᱟᱫᱮᱭᱟ? ᱱᱚᱜᱼᱚᱭ ᱱᱚᱰᱮ ᱢᱤᱫᱴᱟᱝ ᱮ ᱛᱟᱵᱮᱨ ᱟᱠᱟᱱᱟᱭ᱾ ᱵᱟᱯᱟᱨᱮ, ᱚᱱᱠᱟ ᱪᱮᱛᱟᱱ ᱥᱮᱱ ᱠᱷᱟᱹᱞᱤ ᱚᱠᱟ ᱞᱮᱠᱟ ᱢᱟᱥᱮ ᱯᱮᱸᱫᱟ ᱜᱮᱭ ᱛᱩᱞ ᱠᱟᱜᱼᱟ᱾ ᱢᱟᱥᱮ, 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 ᱚᱰᱚᱠ ᱮᱢ, ᱛᱤᱱ ᱥᱮᱬᱟᱭᱤᱡ ᱛᱚᱵᱮᱢ ᱧᱟᱢ ᱠᱟᱫᱮᱭᱟ ᱚᱠᱟᱨᱮ? ᱮᱱᱟ, ᱩᱱᱟᱹᱜ ᱱᱟᱹᱭ, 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 ᱱᱟᱹᱠᱤᱱ, ᱱᱟᱹᱠᱤᱱ, ᱮᱦᱮ᱾ ᱵᱟᱠᱚ ᱛᱟᱦᱮᱸ ᱠᱟᱱᱟ ᱤᱧ ᱨᱤᱱ ᱫᱚ᱾ ᱪᱮᱛᱟᱱ ᱞᱟᱛᱟᱨ ᱱᱟᱹᱠᱤᱱ ᱢᱟᱥᱮ ᱪᱮᱫ ᱠᱤᱱ ᱪᱤᱠᱟᱹᱭᱮᱜᱼᱟ? ᱢᱟᱥᱮ ᱪᱤᱠᱟᱹᱭᱮᱜᱼᱟ ᱠᱤᱱ ᱛᱚᱵᱮ ᱢᱟ? ᱦᱮᱸ? ᱪᱮᱫ ᱠᱤᱱ ᱪᱤᱠᱟᱹᱭᱮᱜᱼᱟ ᱚᱠᱟᱨᱮ? ᱦᱳᱭ, ᱱᱚᱜᱼᱚᱭ ᱱᱚᱰᱮ ᱫᱚ᱾ ᱱᱚᱣᱟ ᱞᱟᱛᱟᱨ ᱨᱮᱫᱚ ᱪᱮᱫ ᱠᱤᱱ ᱪᱤᱠᱟᱹᱭᱮᱜᱼᱟ ᱟᱫᱚ? ᱵᱟᱯᱟ, ᱱᱩᱠᱤᱱ ᱢᱟ ᱞᱚᱵᱷᱚᱨ ᱞᱮᱠᱟᱧ ᱵᱩᱡᱷᱟᱹᱣ ᱠᱮᱫ ᱠᱤᱱᱟ, ᱫᱟᱹᱲ ᱠᱮᱜᱼᱟ ᱠᱤᱱ ᱵᱚᱛᱚᱨ ᱛᱮ᱾ ᱚᱠᱟ ᱥᱮᱱ? ᱦᱟᱸᱜᱼᱟᱭ ᱱᱚᱣᱟ ᱩᱵ ᱞᱟᱴᱟ ᱥᱮᱱ ᱜᱮ᱾ ᱞᱟᱜᱟ ᱠᱤᱱ ᱢᱮ, ᱞᱟᱜᱟ ᱠᱤᱱ ᱢᱮ᱾ ᱪᱮᱫ ᱮᱢ ᱞᱟᱜᱟ ᱠᱤᱱᱟ? ᱪᱮ ᱚᱸᱰᱮᱧ ᱫᱩᱲᱩᱵ ᱟᱥᱮ ᱪᱮᱫ? ᱛᱟᱦᱮᱱᱚᱜ ᱠᱤᱱ, ᱵᱟᱞᱟᱝ ᱰᱤᱥᱴᱟᱵ ᱠᱤᱱᱟ᱾ ᱪᱮᱫᱟᱜ ᱥᱮ ᱩᱱᱠᱤᱱ ᱡᱩᱫᱤ ᱞᱟᱝ ᱰᱤᱥᱴᱟᱵ ᱠᱤᱱᱟ, ᱟᱞᱟᱝ ᱦᱚᱸ ᱚᱠᱚᱭ ᱛᱟᱨ ᱠᱚ ᱰᱤᱥᱴᱟᱵ ᱞᱟᱝᱟ, ᱵᱩᱡᱷᱟᱹᱣ ᱠᱮᱜᱼᱟᱢ? ᱥᱟᱹᱨᱤ? ᱦᱳᱭ, ᱚᱱᱟ ᱫᱚᱠᱚ ᱞᱟᱹᱭᱟ, ᱦᱚᱲ ᱫᱩᱞᱟᱹᱲ ᱚᱠᱛᱚ ᱟᱞᱚᱢ ᱰᱤᱥᱴᱟᱵ ᱠᱚᱣᱟ᱾ ᱦᱚᱲ ᱢᱮᱱᱫᱚ ᱱᱩᱠᱩ ᱥᱮᱛᱟ, ᱯᱩᱥᱤ, ᱵᱤᱫᱤᱧ, ᱥᱚᱥᱨᱚᱡ, ᱨᱮᱴᱚ, ᱦᱳᱭ, ᱱᱩᱠᱩ ᱠᱚ ᱟᱞᱚᱢ ᱰᱤᱥᱴᱟᱵ ᱠᱚᱣᱟ᱾ ᱦᱳᱭ, ᱦᱳᱭ, ᱦᱳᱭ᱾ ᱵᱟᱠᱷᱟᱡ ᱪᱚᱴ ᱪᱟᱸᱫᱳ ᱧᱮᱧᱮᱞ ᱠᱟᱱᱟ᱾ ᱦᱳᱭ, ᱵᱚᱫᱞᱟ ᱠᱚ ᱤᱫᱤ ᱜᱮᱭᱟ᱾ ᱵᱚᱫᱞᱟ ᱠᱚ ᱤᱫᱤᱭᱟ, ᱟᱯᱱᱟᱨ ᱦᱚᱸᱭ ᱰᱤᱥᱴᱟᱵ ᱢᱮᱭᱟᱭ, ᱵᱩᱡᱷᱟᱹᱣ᱾ ᱰᱤᱥᱴᱟᱵ ᱢᱮᱭᱟ, ᱱᱤᱦᱟᱹᱛ ᱰᱤᱥᱴᱟᱵ ᱢᱮᱭᱟ᱾ ᱪᱷᱤ, ᱱᱚᱣᱟ ᱥᱟᱦᱟᱱ ᱦᱚᱸ ᱵᱟᱝ ᱯᱟᱲᱟᱜᱚᱜ ᱠᱟᱱᱟ᱾ ᱟᱨ ᱱᱩᱭ ᱢᱟᱹᱭᱡᱩ ᱥᱟᱹᱲᱤ ᱦᱮᱡ ᱟᱠᱟᱱᱟᱭ, ᱟᱞᱮ ᱚᱲᱟᱜ ᱨᱮ ᱰᱷᱩᱠᱟᱹᱣ ᱠᱟᱱᱟᱭ, ᱪᱮᱫ ᱠᱷᱟᱹᱴᱩᱣᱟᱹ ᱢᱟ ᱵᱟᱝ ᱟᱬᱜᱚᱱᱟᱭ, ᱡᱟᱶᱟᱭ ᱠᱟᱱᱟᱭ ᱦᱟᱸᱰᱮ᱾ ᱫᱤᱱ ᱥᱟᱨᱟᱢ ᱧᱮᱞᱮ ᱤᱧ ᱫᱟᱫᱟ ᱥᱟᱞᱟᱜ ᱜᱮ ᱡᱚᱯᱚᱡᱚᱞ ᱫᱩᱲᱩᱵ ᱠᱟᱛᱮ ᱪᱮᱫ ᱠᱚᱪᱚ ᱠᱤᱱ ᱠᱟᱛᱷᱟ᱾ ᱵᱟᱹᱦᱩ ᱠᱩᱲᱤ ᱥᱟᱸᱫᱽᱨᱟ ᱠᱟᱱᱟᱭ᱾ ᱮᱱᱟ ᱱᱚᱰᱮ ᱨᱮᱸᱜᱮᱡ ᱚᱲᱟᱜ ᱨᱮᱢ ᱡᱟᱶᱟᱭ ᱠᱟᱱᱟ, ᱵᱩᱡᱷᱟᱹᱣ ᱠᱮᱜ ᱟᱢ? ᱟᱞᱚᱢ ᱵᱷᱟᱹᱵᱤᱭᱟ ᱡᱮ ᱯᱮ ᱛᱟᱞᱟ ᱵᱤᱞᱰᱤᱝ ᱚᱲᱟᱜ ᱨᱮ ᱡᱟᱶᱟᱭ ᱠᱟᱱᱟ, ᱱᱚᱰᱮ ᱫᱩᱲᱩᱵ ᱫᱩᱲᱩᱵ ᱱᱟᱦᱟᱜ ᱤᱧ ᱛᱚᱜᱚᱡᱟ, ᱦᱤᱡᱩᱜ ᱢᱮ ᱱᱚᱰᱮ ᱥᱟᱦᱟᱱᱮᱢ ᱯᱟᱲᱟᱜᱮᱜᱼᱟ ᱥᱮ ᱟᱹᱰᱤ ᱢᱚᱡᱽ᱾ ᱱᱚᱝᱠᱟᱧ ᱨᱟᱹᱜᱤ ᱠᱟᱱᱟ, ᱢᱚᱱᱮᱧ ᱢᱮᱱᱟ ᱠᱩᱴᱨᱤ ᱠᱚᱛᱤᱧ ᱥᱟᱢᱟᱜ ᱤᱧᱟ ᱱᱟᱦᱟᱜ᱾ ᱧᱮᱞᱮ ᱢᱮᱥᱮ, ᱧᱮᱞᱮ ᱢᱮᱥᱮ, ᱪᱮᱫ ᱞᱮᱠᱟᱭ ᱦᱚᱵᱚᱨ ᱟᱠᱟᱱᱟ ᱤᱧ ᱫᱟᱫᱟ ᱴᱷᱮᱱ, ᱟᱨ ᱥᱤ ᱠᱤᱱ ᱜᱚᱥᱮᱡᱚᱜ ᱠᱟᱱᱟ᱾ ᱱᱩᱭ ᱤᱧ ᱫᱟᱫᱟ ᱫᱚ ᱥᱟᱹᱨᱤᱜᱮ, ᱢᱟᱱᱮ, ᱫᱟᱭᱟ ᱫᱷᱚᱨᱢᱚ ᱪᱮᱫ ᱛᱮᱱ ᱦᱚᱸ ᱵᱟᱹᱪᱩᱜ ᱟᱱ ᱛᱟᱭᱟ᱾ ᱵᱟᱠᱷᱟᱱ ᱱᱚᱰᱮ ᱢᱮᱥᱨᱟ ᱛᱮ ᱥᱟᱦᱟᱱᱮ ᱯᱟᱲᱟᱜ ᱠᱟᱱᱟ᱾ ᱦᱤᱡᱩᱜ ᱫᱚ ᱱᱚᱰᱮ ᱦᱤᱡᱩᱜ ᱢᱮ, ᱱᱚᱰᱮ ᱜᱚᱲᱚᱣᱟᱹᱧ ᱢᱮ ᱥᱟᱦᱟᱱ ᱯᱟᱲᱟᱜ ᱨᱮᱦᱚᱸ᱾ ᱤᱧ ᱫᱟᱫᱟ ᱜᱮ ᱚᱱᱠᱟᱱᱟᱭ ᱵᱩᱡᱷᱟᱹᱣ᱾ ᱟᱡ ᱜᱮᱛᱚᱭ ᱵᱷᱩᱞᱟᱹᱣ ᱟᱠᱟᱫᱮ ᱵᱟᱹᱦᱩ ᱢᱟ, ᱟᱨ ᱚᱠᱟᱨᱮ ᱥᱟᱦᱟᱱ ᱯᱟᱲᱟᱜ ᱠᱤᱱ ᱜᱚᱲᱚ ᱟᱢᱟ? ᱪᱷᱤ, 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 ᱦᱚᱲ ᱠᱚ ᱵᱚᱞᱮ ᱠᱚ ᱧᱮᱞ ᱠᱤᱱ ᱠᱷᱟᱱ ᱪᱮᱫ ᱠᱚ ᱢᱮᱛᱟ ᱠᱤᱱᱟ ᱢᱟᱥᱮ? ᱤᱱᱟᱹ ᱥᱟᱹᱨᱤ ᱜᱮ ᱱᱩᱠᱤᱱ ᱫᱚ ᱞᱟᱡᱟᱣ ᱦᱚᱸ ᱛᱟᱹᱠᱤᱱ ᱵᱟᱹᱪᱩᱜᱼᱟ᱾ ᱪᱷᱤ, ᱡᱟᱝ ᱛᱮᱫ ᱞᱮᱠᱟᱱᱤᱡ ᱵᱟᱹᱦᱩ ᱟᱹᱜᱩ ᱥᱟᱸᱫᱟᱨ ᱟᱠᱟᱫᱮᱭᱟ, ᱨᱟᱹᱜᱤ ᱜᱮᱢ ᱵᱩᱡᱷᱟᱹᱣᱟ ᱟᱯᱱᱟᱨ ᱜᱮ᱾ ᱤᱧ ᱫᱚ ᱢᱟᱥᱮ ᱛᱤᱥ ᱦᱚᱸ ᱱᱚᱣᱟ ᱥᱟᱦᱟᱱ ᱫᱚᱧ ᱯᱟᱲᱟᱜ ᱛᱮ ᱫᱟᱠᱟ ᱠᱚᱫᱚᱧ ᱪᱚᱸᱫᱟᱭᱟ? ᱪᱷᱤ, ᱫᱤᱜᱽᱫᱟᱨ ᱜᱮᱧ ᱵᱩᱡᱷᱟᱹᱣ ᱪᱟᱵᱟ ᱜᱚᱫ ᱠᱮᱜᱼᱟ᱾ ᱪᱮᱫ ᱫᱚ ᱵᱟᱢ ᱪᱤᱠᱟᱹᱭᱮᱭᱟ? ᱚᱱᱟ ᱠᱚᱪᱟ ᱨᱮᱢ ᱫᱩᱲᱩᱵ ᱛᱷᱤᱨ ᱫᱚ ᱟᱹᱰᱤ ᱡᱳᱨ᱾ ᱮ ᱦᱤᱞᱤ, ᱜᱟᱰᱟ ᱥᱮᱱᱤᱧ ᱩᱴᱷᱟᱹᱣ ᱞᱮᱱᱟ᱾ ᱦᱮᱸ᱾ ᱟᱫᱚ ᱢᱟᱹᱜᱽᱨᱤ ᱢᱟᱭ ᱯᱚᱜ ᱯᱚᱜ ᱠᱟᱫ ᱛᱤᱧ᱾ ᱮ ᱢᱟ, ᱢᱟᱹᱜᱽᱨᱤ ᱫᱚᱠᱚ ᱯᱚᱜ ᱯᱚᱜ ᱜᱮᱭᱟ᱾ ᱮ ᱦᱤᱞᱤ, ᱚᱱᱟ ᱡᱟᱹᱯᱩᱫ ᱨᱮ ᱚᱠᱟ ᱥᱮᱱᱮᱢ ᱦᱮᱡ ᱟᱫᱤᱧᱟ? ᱪᱮᱫ ᱤᱧ ᱞᱟᱹᱭᱟᱢᱟ ᱫᱷᱩᱢᱟ, ᱦᱮᱡ ᱫᱚ ᱟᱢ ᱴᱷᱮᱱ ᱜᱤᱧ ᱦᱮᱡ ᱞᱮᱱ ᱛᱟᱦᱮᱸᱫ᱾ ᱤᱧ ᱴᱷᱮᱱ? ᱦᱳᱭ᱾ ᱮ ᱵᱟᱯᱨᱮ, ᱤᱧ ᱴᱷᱮᱱᱮᱢ ᱦᱮᱡ ᱞᱮᱱᱟ? ᱦᱳᱭ᱾ ᱟᱨ ᱪᱮᱫ ᱠᱟᱛᱷᱟ ᱛᱚᱵᱮ ᱢᱟᱥᱮ? ᱠᱟᱛᱷᱟ ᱫᱚ ᱪᱮᱫ ᱦᱚᱸ ᱵᱟᱝ, ᱦᱟᱴ ᱥᱮᱱ ᱵᱟᱢ ᱥᱮᱱᱚᱜ ᱛᱮ? ᱮ ᱦᱤᱞᱤ, ᱦᱟᱴ ᱫᱚᱧ ᱪᱟᱞᱟᱜ ᱜᱮᱭᱟ ᱱᱟᱦᱟᱜ, ᱪᱟᱞᱟᱜ ᱫᱚ᱾ ᱚᱱᱟᱜᱤᱧ ᱢᱮᱛᱟᱢ ᱠᱟᱱᱟ, ᱦᱟᱴᱮᱢ ᱥᱮᱱᱚᱜ ᱠᱟᱱ ᱫᱚ, ᱛᱟᱞᱟ ᱠᱤᱞᱳ ᱦᱟᱹᱠᱩ ᱟᱹᱜᱩ ᱛᱚᱨᱟ ᱟᱞᱮ ᱢᱮ᱾ ᱦᱟᱹᱠᱩ, ᱮ ᱦᱤᱞᱤ, ᱦᱟᱹᱠᱩ ᱢᱟᱧ ᱟᱹᱜᱩᱣᱟᱯᱮ ᱜᱮᱭᱟ ᱫᱚ᱾ ᱟᱫᱚ ᱚᱱᱟ ᱵᱚᱫᱚᱞ ᱛᱮᱫᱚ ᱪᱮᱫ ᱧᱟᱢᱚᱜ ᱛᱮ? ᱪᱮᱫ ᱧᱟᱢᱚᱜᱼᱟ? ᱯᱩᱭᱥᱟᱹᱧ ᱮᱢᱟᱢᱟ, ᱦᱟᱹᱠᱩᱢ ᱟᱹᱜᱩ ᱛᱚᱨᱟ ᱟᱞᱮᱭᱟ᱾ ᱟᱢ ᱫᱟᱫᱟ ᱵᱟᱹᱱᱩᱜ ᱛᱮᱧ ᱢᱮᱛᱟᱢ ᱠᱟᱱᱟ ᱦᱟᱹᱠᱩ ᱟᱹᱜᱩ ᱛᱚᱨᱟ᱾ ᱮ ᱦᱤᱞᱤ, ᱫᱟᱫᱟ ᱢᱟ ᱵᱟᱹᱱᱩᱜ ᱟᱠᱟᱫᱮᱭᱟ᱾ ᱟᱫᱚ ᱯᱩᱭᱥᱟᱹ ᱫᱚ ᱵᱟᱝᱟ, ᱤᱧ ᱪᱮᱫ ᱤᱧ ᱞᱟᱹᱭᱮᱫ ᱛᱟᱦᱮᱱ ᱥᱮ, ᱦᱳᱭ᱾ ᱟᱨ ᱤᱧ ᱫᱟᱫᱟ ᱢᱟ ᱵᱟᱹᱱᱩᱜ ᱟᱠᱟᱫᱮᱭᱟ ᱥᱮ᱾ ᱦᱮᱸ᱾ ᱛᱟᱞᱟ ᱛᱟᱞᱟ ᱨᱮ ᱪᱟᱱᱥ ᱠᱚ ᱦᱩᱱᱟᱹᱝ ᱡᱩᱫᱤᱢ ᱮᱢᱟᱦᱤᱧ ᱠᱷᱟᱱ᱾ ᱮ ᱫᱷᱩᱢᱟᱹ, ᱪᱮᱫ ᱠᱚ ᱢᱮᱱᱮᱜᱼᱟ ᱱᱚᱣᱟ ᱫᱚ? ᱵᱩᱡᱷᱟᱹᱣ ᱫᱟᱲᱮᱭᱟᱜ ᱠᱟᱱᱟᱢ ᱪᱮᱫ ᱠᱚ ᱢᱤᱛᱟᱹᱧ ᱠᱟᱱᱟ? ᱤᱧ ᱫᱩᱧ ᱵᱩᱡᱷᱟᱹᱣᱮᱫ ᱜᱮᱭᱟ ᱫᱚ, ᱟᱢ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ ᱭᱟ ᱵᱟᱹᱧ ᱵᱩᱡᱷᱟᱹᱜ ᱠᱟᱱᱟ? ᱟᱹᱰᱤ ᱪᱮᱦᱨᱟᱢ ᱞᱟᱹᱭᱟᱹᱧ ᱠᱟᱱᱟ ᱵᱟ? ᱵᱟᱝ ᱫᱚᱨᱠᱟᱨᱚᱜ ᱠᱟᱱᱟ ᱦᱟᱹᱠᱩ ᱟᱹᱜᱩ ᱠᱚ᱾ ᱟᱹᱰᱤ ᱪᱮᱦᱨᱟᱢ ᱞᱟᱹᱭᱟᱹᱧ ᱠᱟᱱᱟ ᱵᱟ? ᱮ ᱦᱤᱞᱤ, ᱟᱢ ᱦᱚᱸ ᱱᱟᱥᱮᱱᱟᱜ ᱨᱮᱜᱮᱢ ᱨᱟᱹᱜᱤ ᱜᱚᱫᱚᱜ ᱠᱟᱱᱟ᱾ ᱨᱟᱹᱜᱤ ᱵᱟᱹᱧ ᱪᱮᱫᱟᱜ? ᱟᱞᱚᱢ ᱡᱚᱴᱮᱫ ᱵᱟᱲᱟᱧᱟ ᱤᱧ ᱫᱚ᱾ ᱟᱢ ᱫᱟᱫᱟ ᱵᱟᱹᱱᱩᱭᱟ ᱢᱮᱱᱛᱮ ᱱᱚᱝᱠᱟᱢ ᱢᱤᱛᱟᱹᱧ ᱠᱟᱱᱟ ᱵᱟ? ᱵᱟᱞᱮ ᱡᱚᱢ ᱠᱷᱟᱱ ᱡᱚᱢᱟᱭᱟ, ᱩᱴᱷᱟᱹᱜ ᱠᱟᱹᱱᱟᱹᱧ᱾ ᱮ ᱦᱤᱞᱤ, ᱦᱤᱞᱤ, ᱠᱟᱛᱷᱟ ᱟᱸᱡᱚᱢ᱾ ᱫᱷᱩᱢᱟᱹ, ᱟᱞᱚᱢ ᱚᱱᱠᱟ ᱵᱟᱲᱟᱧᱟ, ᱟᱞᱚᱢ ᱦᱤᱞᱤ, ᱠᱟᱛᱷᱟ ᱠᱟᱹᱴᱤᱡ ᱟᱸᱡᱚᱢ᱾ ᱟᱞᱚᱢ ᱡᱚᱴᱮᱫ ᱤᱧ ᱢᱮᱛᱟᱢ ᱠᱟᱱᱟ, ᱫᱷᱩᱢᱟᱹᱧ ᱪᱟᱞᱟᱜ ᱦᱤᱞᱤ, ᱠᱟᱱᱟ᱾ ᱦᱤᱞᱤ, ᱠᱟᱛᱷᱟ ᱟᱸᱡᱚᱢ ᱢᱮ, ᱟᱸᱡᱚᱢ ᱢᱮ, ᱦᱤᱞᱤ᱾ ᱥᱟᱞᱟ ᱵᱟᱹᱧ ᱟᱸᱡᱚᱢ ᱞᱮᱜᱼᱟ᱾ ᱵᱟᱢ ᱟᱸᱡᱚᱢ ᱞᱮᱫ ᱛᱤᱧᱟ ᱵᱟ? ᱦᱟᱯᱮ ᱞᱟᱝ ᱧᱮᱞᱮᱫ ᱢᱮᱭᱟ ᱱᱟᱦᱟᱜ᱾ ᱟᱭᱩ, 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 ᱢᱟᱥᱮ, ᱵᱤᱫᱷᱩᱣᱟᱹ ᱨᱟᱯᱟᱜ ᱨᱚᱞ ᱢᱩᱡ᱾ ᱡᱟᱭᱜᱟ ᱵᱟᱠᱚ ᱧᱟᱢ ᱞᱮᱜᱼᱟ, ᱦᱟᱸ, ᱥᱤᱡ ᱠᱟᱹᱴᱩᱵ ᱨᱮᱠᱚ ᱛᱩᱲ ᱠᱟᱫᱤᱧᱟ᱾ ᱩᱱᱟᱹᱜ ᱯᱟᱣᱟᱨ ᱜᱮᱜᱮᱨ ᱛᱟᱠᱚ ᱵᱟᱵᱟ, ᱚᱱᱟ ᱠᱟᱱ ᱠᱟᱱᱟᱜ ᱠᱟᱱ ᱛᱤᱧᱟᱹ ᱱᱤᱛᱚᱜ ᱢᱟ᱾ ᱟᱨ ᱦᱚᱲ ᱠᱚ ᱞᱟᱹᱭ ᱵᱟᱲᱟᱭᱟ, ᱵᱮᱨᱮᱞ ᱥᱟᱥᱟᱝ ᱨᱮᱱᱟᱜ ᱨᱟᱥᱟ ᱞᱟᱜᱟᱣ ᱞᱮᱠᱷᱟᱱ ᱞᱚᱜᱚᱱ ᱧᱚᱜ ᱯᱷᱩᱞᱟᱹᱣ ᱪᱚᱯᱚᱫᱚᱜᱼᱟ᱾ ᱦᱟᱯᱮ, ᱞᱟᱜᱟᱣᱟᱜ ᱠᱟᱹᱱᱟᱹᱧ, ᱫᱮᱠᱷᱤ ᱪᱚᱯᱚᱫᱚᱜ ᱠᱟᱱ ᱛᱤᱧᱟ ᱥᱮ ᱵᱟᱝᱟ᱾ ᱮ, ᱢᱟᱨᱮ ᱦᱤᱞᱤ᱾ ᱳᱭ, ᱳᱭ, ᱳᱭ᱾ ᱢᱟᱨᱮ ᱦᱤᱞᱤ᱾ ᱮᱱᱟ ᱢᱟ, ᱫᱷᱩᱢᱟᱹ, ᱟᱹᱰᱤ ᱴᱟᱴᱠᱟ ᱜᱮᱢ ᱥᱮᱴᱮᱨᱮᱱ ᱫᱚᱭᱟ᱾ ᱦᱳᱭ ᱦᱤᱞᱤ, ᱱᱚᱝᱠᱟ ᱛᱤᱧ ᱯᱟᱨᱚᱢᱚᱜ ᱠᱟᱱ ᱛᱟᱦᱮᱱ ᱥᱮ, ᱟᱫᱚ ᱧᱮᱧᱟᱢ ᱠᱮᱫ ᱢᱮᱠᱷᱟᱱᱤᱧ ᱢᱮᱱᱫᱟ, ᱦᱟᱯᱮᱧ ᱠᱩᱞᱤ ᱛᱟᱨᱟᱭ ᱞᱮᱜᱮ ᱪᱮᱫ ᱮ ᱪᱤᱠᱟᱹᱭᱮᱫᱼᱟ᱾ ᱚ ᱦᱚᱸ, ᱚᱱᱟᱛᱮᱢ ᱵᱚᱞᱚ ᱛᱟᱨᱟᱭᱮᱱᱟ ᱵᱟᱝ? ᱦᱳᱭ᱾ ᱵᱮᱥ, ᱱᱟᱯᱟᱭᱮᱱᱟ᱾ ᱮ ᱫᱷᱩᱢᱟᱹ, ᱧᱮᱞ ᱛᱤᱧ ᱢᱮᱥᱮ, ᱚᱠᱟ ᱞᱮᱠᱟᱭ ᱯᱚᱠ ᱯᱚᱠᱚ ᱟᱠᱟᱫ ᱛᱤᱧᱟ᱾ ᱚᱠᱚᱭ? ᱤᱧ ᱫᱟᱫᱟ? ᱭᱟ, ᱵᱟᱝᱟ, ᱛᱟᱯᱟᱢ ᱠᱚᱫᱚ ᱵᱟᱹᱞᱤᱧ ᱛᱟᱯᱟᱢ ᱠᱟᱱᱟ ᱟᱢ ᱫᱟᱫᱟ ᱛᱟᱹᱞᱤᱧ, ᱯᱮᱴᱮᱨ ᱦᱚᱸ ᱵᱟᱭ ᱯᱮᱴᱮᱨ ᱠᱟᱜ ᱛᱤᱧᱟ᱾ ᱟᱫᱚ? ᱩᱱᱤ ᱡᱟᱞ ᱪᱟᱴᱟ ᱨᱚᱞ ᱢᱩᱡ᱾ ᱨᱚᱞ ᱢᱩᱡ ᱮ ᱜᱮᱨ ᱠᱟᱜ ᱢᱮᱭᱟ? ᱟᱫᱚ ᱜᱮᱨ ᱯᱷᱩᱞᱟᱹᱣ ᱠᱟᱜ ᱛᱤᱧᱟ᱾ ᱤᱧ ᱢᱮᱱᱟ ᱯᱟᱞᱮ ᱤᱧ ᱫᱟᱫᱟ ᱱᱟᱦᱟᱜ ᱯᱟᱞᱮ ᱯᱮᱴᱮᱨ ᱠᱟᱫ ᱢᱮ᱾ ᱦᱳᱭ, ᱦᱳᱭ, ᱛᱟᱯᱟᱢ ᱠᱟᱱᱟ ᱵᱤᱱ᱾ ᱮ ᱢᱟᱨᱮ ᱦᱤᱞᱤ᱾ ᱦᱮᱸ᱾ ᱦᱮᱡ ᱟᱠᱟᱱᱟᱹᱧ ᱡᱚᱠᱷᱚᱱ, ᱟᱹᱰᱤ ᱢᱟᱨᱟᱝ ᱠᱟᱛᱷᱟ ᱩᱱᱤᱧ ᱞᱟᱹᱭᱟᱢ ᱠᱮᱭᱟ᱾ ᱟᱹᱰᱤ ᱢᱟᱨᱟᱝ ᱠᱟᱛᱷᱟ? ᱦᱳᱭ᱾ ᱪᱮᱫ ᱠᱟᱛᱷᱟᱭᱟ ᱞᱟᱹᱭ ᱢᱮ, ᱟᱸᱡᱚᱢ ᱛᱟᱢᱟᱹᱧ᱾ ᱩᱱᱤ ᱫᱚ ᱴᱷᱩᱢᱯᱩ ᱵᱟᱝᱟ? ᱦᱮᱸ᱾ ᱩᱱᱤ ᱵᱟᱹᱦᱩᱭ ᱟᱹᱜᱩ ᱟᱠᱟᱫᱮ ᱫᱚ, ᱦᱮᱸ᱾ ᱩᱱᱤ ᱫᱚ ᱪᱷᱟᱹᱰᱩᱭ ᱜᱮᱭᱟ᱾ ᱚᱨᱠᱮᱥᱴᱟᱨ ᱠᱚ ᱟᱹᱰᱤ ᱜᱟᱱᱮ ᱫᱟᱬᱟ ᱟᱠᱟᱫᱼᱟᱭ᱾ ᱟᱹᱰᱤ ᱜᱟᱱ? ᱟᱹᱰᱤ ᱜᱟᱱ ᱠᱚᱲᱟ ᱥᱟᱞᱟᱜ ᱨᱚᱯᱚᱲ ᱠᱟᱱᱟᱭ᱾ ᱮ ᱱᱟ, ᱤᱧ ᱵᱟᱲᱟᱭ ᱜᱮ ᱛᱟᱦᱮᱸ ᱫᱚ ᱟᱭᱟ᱾ ᱤᱧ ᱥᱟᱞᱟᱜ ᱦᱚᱸ ᱯᱟᱨᱟ ᱯᱷᱮᱥᱵᱩᱠ ᱛᱮ ᱨᱚᱯᱚᱲ ᱠᱟᱱ ᱛᱟᱦᱮᱸᱫ᱾ ᱟᱢ ᱥᱟᱞᱟᱜ ᱦᱚᱸ? ᱟᱫᱚ ᱵᱟᱠᱷᱟᱱ᱾ ᱮ ᱱᱟ, ᱮ ᱱᱟ, ᱱᱟ᱾ ᱤᱧ ᱫᱚ ᱢᱟᱱᱟ ᱨᱩᱣᱟᱹᱲ ᱱᱚᱝᱠᱟᱱ ᱠᱟᱫᱮᱭᱟ᱾ ᱵᱟᱹᱡᱟᱹᱨᱤᱭᱟᱹ ᱢᱟᱹᱭᱡᱩ, ᱪᱷᱤ, ᱪᱷᱤ, ᱪᱷᱤ᱾ ᱦᱳᱭ᱾ ᱤᱧ ᱫᱚ ᱢᱟᱲᱟᱝ ᱠᱷᱚᱱ ᱜᱤᱧ ᱵᱟᱲᱟᱭ ᱞᱮᱫᱟ ᱱᱩᱭ ᱫᱚ ᱱᱚᱝᱠᱟᱱᱟ ᱢᱮᱱᱛᱮ᱾ ᱟᱹᱰᱤ ᱜᱟᱱ ᱠᱚᱲᱟᱭ ᱯᱷᱟᱥᱟᱣ ᱟᱠᱟᱫ ᱠᱚᱣᱟ᱾ ᱵᱟᱵᱟ ᱨᱮ, ᱵᱟᱵᱟ ᱨᱮ, ᱪᱮᱫ ᱠᱩᱥᱤᱛᱮ ᱟᱹᱜᱩ ᱠᱟᱫᱮᱭᱟ, ᱚᱱᱟ ᱠᱷᱟᱹᱛᱤᱨ ᱟᱡ ᱛᱮᱜᱮ ᱯᱷᱟᱥᱟᱣ ᱦᱚᱪᱚ ᱟᱠᱟᱱᱟᱭ ᱴᱷᱩᱢᱯᱩ ᱫᱚ, ᱵᱟᱲᱟᱭ ᱦᱳᱭ ᱠᱮᱜᱼᱟᱢ? ᱯᱟᱞᱮᱱ᱾ ᱚᱱᱟ ᱠᱷᱟᱹᱛᱤᱨ ᱜᱮ ᱟᱹᱜᱩ ᱦᱚᱪᱚ ᱠᱟᱫᱮᱭᱟᱭ᱾ ᱵᱟᱠᱷᱟᱱ ᱩᱱᱤ ᱱᱚᱝᱠᱟᱱᱤᱡ ᱠᱩᱲᱤ ᱟᱹᱜᱩᱭᱟ, ᱪᱷᱤ᱾ ᱵᱮᱥ ᱮᱱᱟ ᱫᱷᱩᱢᱟᱹ, ᱞᱟᱹᱭᱟᱫᱤᱧ ᱛᱮᱢ᱾ ᱟᱨ ᱵᱟᱝ ᱩᱱᱤ ᱪᱮᱫ? ᱢᱟᱹᱜᱤᱨᱟᱭ ᱫᱚ ᱦᱟᱯᱮ ᱦᱟᱸᱜ ᱢᱤᱫ ᱫᱤᱱ ᱦᱤᱞᱳᱜ ᱤᱧ ᱵᱟᱛᱟᱣ ᱦᱚᱪᱚᱭᱟ, ᱵᱟᱲᱟᱭᱟᱢ ᱥᱮ? ᱦᱮᱸ᱾ ᱧᱮᱞᱮ ᱢᱮᱥᱮ, ᱴᱷᱩᱢᱯᱩ ᱦᱚᱸ ᱟᱡᱟᱜ ᱟᱧᱪᱟᱨ ᱜᱷᱮᱸᱴᱟᱜ ᱞᱮᱠᱟᱭ ᱛᱚᱞ ᱫᱚᱦᱚ ᱠᱟᱫᱮᱭᱟ᱾ ᱪᱮᱫᱟᱜ ᱵᱟᱭ ᱛᱚᱞ ᱫᱚᱦᱚ ᱠᱟᱭᱟ? ᱱᱤᱛᱚᱜ ᱦᱮᱡ ᱦᱚᱸ ᱯᱟᱨᱟ ᱚᱠᱟ ᱥᱮᱱ ᱦᱚᱸ ᱵᱟᱭ ᱦᱮᱡ ᱦᱚᱪᱚᱭ ᱠᱟᱱᱟ, ᱢᱤᱫ ᱴᱷᱮᱱ ᱜᱮᱠᱤᱱ ᱛᱟᱦᱮᱸ ᱠᱚᱜ ᱠᱟᱱᱟ᱾ ᱩᱱ ᱫᱤᱱ ᱧᱮᱞᱮ ᱢᱮᱥᱮ, ᱴᱷᱩᱢᱯᱩ ᱚᱠᱟ ᱞᱮᱠᱟ ᱦᱤᱡᱩᱜ ᱛᱟᱦᱮᱸᱫ, ᱤᱧ ᱥᱟᱞᱟᱜ ᱡᱚᱯᱚᱨ ᱡᱚᱞᱮ ᱨᱚᱯᱚᱲ ᱛᱟᱦᱮᱸᱫ ᱞᱤᱧ ᱫᱩᱲᱩᱵ ᱟᱨ ᱵᱟᱭ ᱪᱮᱛᱟ? ᱱᱤᱛᱚᱜ ᱢᱟ ᱢᱚᱴᱷᱮ ᱚᱱᱟ ᱦᱚᱸ ᱵᱟᱭ ᱦᱩᱭ ᱫᱟᱲᱮᱭᱟᱜ ᱠᱟᱱᱟ᱾ ᱵᱟᱭ ᱦᱮᱡ ᱦᱚᱪᱚᱭᱟ᱾ ᱱᱤᱛᱚᱜ ᱫᱚ ᱟᱡ ᱥᱟᱞᱟᱜ ᱛᱚᱞ ᱠᱟᱫᱮᱭᱟᱭ ᱟᱨ ᱵᱟᱭ ᱟᱧᱪᱟᱨ ᱪᱮᱛᱟ? ᱛᱮ᱾ ᱮ ᱦᱤᱞᱤ, ᱦᱤᱞᱤ, ᱤᱧᱤᱧ ᱞᱟᱹᱭ ᱠᱟᱜ ᱢᱮᱭᱟ ᱢᱮᱱᱛᱮ ᱟᱞᱚᱢ ᱞᱟᱹᱭ ᱟᱠᱚᱣᱟ, ᱦᱳᱭ? ᱵᱟᱝᱟ, ᱵᱟᱝᱟ, ᱪᱤᱞᱤ ᱦᱚᱸ ᱵᱟᱹᱧ ᱞᱟᱹᱭ ᱟᱠᱚᱣᱟ᱾ ᱦᱳᱭ ᱛᱚᱵᱮ, ᱟᱞᱚᱢ ᱞᱟᱹᱭᱟ, ᱦᱮᱸ? ᱴᱷᱤᱠ ᱮᱱᱟ, ᱞᱟᱹᱭ ᱟᱹᱫᱤᱧᱟ᱾ ᱩᱴᱷᱟᱹᱜ ᱠᱟᱹᱱᱟᱹᱧ, ᱦᱮᱸ? ᱢᱟ, ᱦᱳᱭ᱾ ᱦᱚᱸ, ᱫᱩ ᱪᱟᱞᱟᱜ ᱢᱮ᱾ ᱮ ᱴᱷᱩᱢᱯᱩ, ᱴᱷᱩᱢᱯᱩ ᱭᱟ, ᱦᱮᱡ ᱞᱮᱱ᱾ ᱦᱮᱸ? ᱦᱮᱡ ᱞᱮᱱ᱾ ᱤᱧᱮᱢ ᱦᱚᱦᱚᱧ ᱠᱟᱱᱟ, ᱦᱤᱞᱤ? ᱪᱮᱫ ᱪᱤᱠᱟᱹᱭᱮᱱᱟ, ᱦᱤᱞᱤ? ᱠᱟᱛᱷᱟ ᱢᱮᱱᱟᱜᱼᱟ ᱟᱢ ᱥᱟᱞᱟᱜ᱾ ᱪᱮᱫ ᱠᱟᱛᱷᱟ? ᱪᱮᱫ ᱠᱟᱛᱷᱟ ᱱᱟᱦᱟᱜ ᱦᱮᱡ ᱞᱮᱱ ᱢᱮ, ᱞᱟᱹᱭᱟᱢ ᱠᱟᱹᱱᱟᱹᱧ, ᱦᱤᱡᱩᱜ ᱢᱮ᱾ ᱚᱱᱛᱮ ᱞᱟᱝ ᱥᱮᱱᱚᱜ? ᱦᱳᱭ, ᱦᱤᱡᱩᱜ ᱢᱮ᱾ ᱱᱚᱰᱮ ᱞᱟᱹᱭ ᱢᱮᱥᱮ᱾ ᱞᱟᱹᱭᱟᱢ ᱠᱟᱹᱱᱟᱹᱧ, ᱦᱤᱡᱩᱜ ᱢᱮ᱾ ᱮ ᱦᱮ, ᱚᱠᱟ ᱥᱮᱫ ᱦᱤᱞᱤᱧ ᱞᱟᱹᱭ ᱠᱮᱫ? ᱚᱠᱟᱛᱮ ᱤᱫᱤ ᱠᱮᱫᱮᱭᱟ ᱤᱧ ᱛᱟᱹᱧ ᱮᱨᱟ ᱫᱚ ᱤᱧ? ᱚᱠᱟᱛᱮ ᱪᱟᱞᱟᱣ ᱠᱚ ᱟᱹᱰᱤ ᱡᱚᱛᱚ ᱥᱟᱯᱟᱵ ᱠᱟᱛᱮ? ᱚᱠᱟᱛᱮ ᱤᱫᱤ ᱜᱚᱫ ᱠᱮᱫᱮᱭᱟ ᱤᱧ ᱛᱟᱹᱧ ᱮᱨᱟ ᱫᱚ ᱟᱫᱚ? ᱫᱮᱞᱟ ᱞᱚᱜᱚᱱ ᱦᱤᱡᱩᱜ ᱢᱮ᱾ ᱚᱠᱟᱛᱮ ᱦᱤᱞᱤᱢ ᱤᱫᱤᱧ ᱠᱟᱱᱟ? ᱟᱹᱰᱤ ᱢᱟᱨᱟᱝ ᱠᱟᱛᱷᱟᱧ ᱞᱟᱹᱭᱟᱢ ᱞᱟᱜᱟᱜ᱾ ᱦᱮᱸ? ᱟᱹᱰᱤ ᱢᱟᱨᱟᱝ ᱠᱟᱛᱷᱟᱧ ᱞᱟᱹᱭᱟᱢ ᱞᱟᱜᱟᱜ᱾ ᱟᱹᱰᱤ ᱢᱟᱨᱟᱝ ᱠᱟᱛᱷᱟ? ᱚᱸᱰᱮ ᱫᱚ ᱧᱟᱛᱟ ᱮᱨᱟ ᱟᱸᱡᱚᱢ ᱞᱟᱝ ᱫᱚ᱾ ᱟᱪᱪᱷᱟ, ᱟᱪᱪᱷᱟ, ᱪᱮᱫ ᱢᱟᱨᱟᱝ ᱠᱟᱛᱷᱟ ᱢᱟᱥᱮ ᱞᱟᱹᱭ ᱜᱚᱫ ᱢᱮ᱾ ᱪᱮᱫ ᱢᱟᱨᱟᱝ ᱠᱟᱛᱷᱟ ᱵᱟᱲᱟᱭᱟᱢ? ᱦᱳᱭ᱾ ᱟᱸᱡᱚᱢ ᱞᱮᱠᱷᱟᱱᱮᱢ ᱵᱚᱦᱚᱜ ᱠᱚ ᱯᱟᱜᱽᱞᱟᱜ ᱛᱟᱢᱟ, ᱵᱩᱡᱷᱟᱹᱣ? ᱱᱚᱰᱮ ᱜᱮᱢ ᱜᱩᱲᱫᱟᱹᱜᱼᱟ᱾ ᱱᱚᱰᱮ ᱜᱮ? ᱟᱨ ᱵᱟᱪᱮᱛᱟ᱾ ᱚᱠᱟ ᱠᱟᱛᱷᱟ ᱞᱟᱹᱭ ᱢᱮ ᱮᱱᱛᱮ ᱤᱧ? ᱭᱟ, ᱩᱱᱤ ᱡᱮ ᱧᱮᱛᱮᱡ ᱮᱨᱟᱢ ᱟᱹᱜᱩ ᱠᱟᱫᱮ ᱫᱚ᱾ ᱦᱳᱭ, ᱤᱧ ᱟᱹᱜᱩ ᱩᱱᱤ, ᱠᱟᱫᱮ᱾ ᱩᱱᱤ ᱢᱟᱹᱭᱡᱩ᱾ ᱦᱮᱸ᱾ ᱩᱱᱤ ᱫᱚ ᱪᱤᱠᱟᱹᱱᱟᱭ ᱵᱟᱲᱟᱭᱟᱢ? ᱪᱤᱠᱟᱹᱱᱟᱭ? ᱰᱟᱹᱱᱮ ᱵᱟᱲᱟᱭᱟ? ᱰᱟᱹᱱ ᱫᱚ ᱵᱟᱝᱟ᱾ ᱟᱫᱚ? ᱪᱤᱠᱟᱹᱱᱟᱭ ᱞᱟᱹᱭ ᱢᱮᱥᱮ? ᱪᱤᱠᱟᱹᱱᱟᱭ? ᱭᱟ, ᱟᱹᱰᱤ ᱢᱟᱨᱟᱝ ᱮ ᱩᱠᱩ ᱠᱟᱜ ᱢᱮᱭᱟ ᱠᱟᱛᱷᱟ᱾ ᱚᱠᱟ ᱠᱟᱛᱷᱟ ᱢᱟᱥᱮ? ᱦᱟᱱᱟ ᱠᱟᱛᱷᱟ᱾ ᱚᱠᱟ ᱦᱟᱱᱟ ᱠᱟᱛᱷᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱟᱹᱜᱩ ᱜᱮᱥᱮᱢ ᱟᱹᱜᱩ ᱠᱟᱫᱮᱭᱟ, ᱟᱡ ᱜᱮ ᱵᱷᱩᱞᱟᱹᱣ ᱠᱮᱫ ᱢᱮᱭᱟ ᱥᱮ ᱟᱢᱮᱢ ᱵᱷᱩᱞᱟᱹᱣ ᱠᱮᱫᱮᱭᱟ, ᱚᱱᱟ ᱢᱟ ᱵᱟᱹᱧ ᱞᱟᱹᱭ ᱫᱟᱲᱮᱭᱟᱜᱼᱟ᱾ ᱦᱮᱸ᱾ ᱢᱮᱱᱠᱷᱟᱱ ᱩᱱᱤ ᱫᱚ ᱪᱷᱟᱹᱰᱩᱭ ᱜᱮᱭᱟ᱾ ᱪᱮᱫ ᱮᱢ ᱞᱟᱹᱭ ᱠᱮᱜᱼᱟ? ᱪᱮᱫ ᱤᱧ ᱪᱷᱟᱹᱰᱩᱭ ᱜᱮᱭᱟ ᱵᱟᱝ? ᱚᱠᱟᱨᱮᱧ ᱪᱷᱟᱹᱰᱩᱭᱮᱱᱟ? ᱢᱟᱥᱮ ᱫᱚ ᱞᱟᱹᱭ ᱢᱮ, ᱧᱮᱞ ᱞᱮᱫᱤᱧᱟᱢ ᱚᱠᱟᱨᱮᱧ ᱡᱟᱶᱟᱭ ᱞᱮᱱᱟ ᱢᱮᱱᱛᱮ? ᱵᱟᱢ ᱪᱷᱟᱹᱰᱩᱭ ᱠᱟᱱᱟ ᱵᱟ? ᱚᱠᱟᱨᱮ ᱡᱟᱶᱟᱭ ᱞᱮᱱᱟ ᱛᱚᱵᱮ? ᱦᱚᱸ, ᱦᱚᱲ ᱫᱚ ᱠᱷᱟᱹᱞᱤᱭᱟᱜ ᱛᱮᱜᱮ ᱤᱧᱟᱹᱜ ᱞᱩᱛᱩᱨ ᱨᱮᱫᱚ ᱠᱚ ᱵᱚᱠ ᱵᱚᱠᱚᱜ ᱠᱟᱱᱟ ᱵᱟ? ᱮ ᱦᱤᱞᱤ᱾ ᱚᱠᱚᱭ ᱞᱟᱹᱭ ᱜᱚᱫ ᱢᱮ ᱞᱩᱛᱩᱨ ᱥᱩᱨ ᱨᱮ? ᱮ ᱦᱤᱞᱤ, ᱚᱠᱚᱭ ᱞᱟᱹᱭᱟᱫ ᱢᱮ? ᱚᱠᱚᱭ ᱞᱟᱹᱭ ᱟᱹᱫᱤᱧᱟ ᱚᱱᱟ ᱫᱚ ᱢᱟᱨᱟᱝ ᱠᱟᱛᱷᱟ ᱵᱟᱝᱟ᱾ ᱱᱩᱭ ᱫᱚ ᱪᱮᱫᱟᱜ ᱮᱢ ᱟᱹᱜᱩ ᱠᱮᱫᱮᱭᱟ ᱚᱱᱟ ᱢᱟᱨᱟᱝ ᱠᱟᱛᱷᱟ᱾ ᱪᱮᱫᱟᱜ ᱱᱩᱭ ᱪᱷᱟᱹᱰᱩᱭ ᱢᱟᱹᱭᱡᱩ ᱫᱚ ᱪᱮᱫᱟᱜ ᱮᱢ ᱟᱹᱜᱩᱣᱟᱱᱟ ᱢᱟᱥᱮ? ᱦᱳᱭ, ᱠᱩᱞᱤ ᱠᱟᱹᱱᱟᱹᱧ᱾ ᱚᱠᱟᱨᱮᱧ ᱡᱟᱶᱟᱭ, ᱚᱠᱟᱨᱮᱧ ᱪᱷᱟᱹᱰᱩᱭ? ᱮ ᱦᱤᱞᱤ, ᱤᱧ ᱢᱟᱧ ᱟᱹᱜᱩ ᱠᱮᱫᱮᱭᱟ, ᱟᱫᱚ ᱪᱷᱟᱹᱰᱩᱭᱮᱱᱮ ᱢᱟᱹᱰᱩᱭᱮᱱᱮ, ᱤᱧᱟᱹᱜ ᱠᱟᱛᱷᱟ, ᱤᱧᱤᱧ ᱟᱹᱥᱩᱞᱮᱭᱟ᱾ ᱚᱱᱟ ᱫᱚ ᱦᱚᱲ ᱠᱚ ᱨᱚᱲᱮᱫ ᱫᱚ᱾ ᱦᱚᱲ ᱠᱚ ᱨᱚᱲᱮᱫ᱾ ᱦᱚᱲ ᱠᱚ ᱨᱚᱲᱮᱫ ᱟᱫᱚ ᱟᱹᱞᱤᱧ ᱢᱟ ᱵᱟᱠᱚ ᱢᱮᱱ ᱠᱟᱜ ᱞᱤᱧ᱾ ᱟᱹᱵᱤᱱ ᱜᱮᱥᱮ ᱵᱟᱠᱚ ᱢᱮᱛᱟ ᱵᱤᱱ ᱠᱟᱱᱟ᱾ ᱤᱧ ᱜᱮ ᱩᱱᱫᱤᱱ ᱢᱟ ᱵᱟᱲᱟᱭ ᱜᱮᱭᱟᱢ, ᱟᱞᱮ ᱚᱠᱟ ᱞᱮᱠᱟ ᱟᱡ ᱜᱮ ᱠᱚ ᱨᱚᱲᱮ ᱠᱟᱱᱟ᱾ ᱢᱟᱱᱮ ᱟᱢ ᱵᱟᱢ ᱛᱟᱲᱟᱢ ᱫᱟᱲᱮᱭᱟᱜ ᱠᱟᱱᱟ ᱦᱚᱨ ᱛᱮ? ᱦᱚᱨ ᱨᱮ ᱵᱟᱹᱧ ᱛᱟᱲᱟᱢ ᱫᱟᱲᱮᱭᱟᱜ ᱠᱟᱱᱟ, ᱩᱱᱟᱹᱜ ᱡᱳᱨ ᱠᱚ ᱨᱚᱲᱮᱫᱼᱟ ᱠᱚ ᱞᱟᱹᱭᱮᱫᱼᱟ, ᱩᱱᱠᱩ ᱡᱟᱦᱟᱸᱭ ᱵᱚᱱ ᱟᱹᱜᱩ ᱠᱟᱫᱮ, ᱩᱱᱤ ᱫᱚ ᱪᱷᱟᱹᱰᱩᱭ ᱢᱟᱹᱭᱡᱩ ᱠᱟᱱᱟᱭ᱾ ᱞᱟᱡᱟᱣ ᱮᱢ ᱵᱩᱡᱷᱟᱹᱣᱮᱫᱼᱟ? ᱟᱫᱚ ᱪᱤᱠᱟᱹᱛᱮᱢ ᱯᱚᱴᱟᱣᱮᱱᱟ ᱢᱟᱥᱮ? ᱟᱫᱚ ᱦᱤᱞᱤ, ᱢᱮᱱ ᱢᱟᱢ ᱢᱮᱱᱮᱫᱼᱟ, ᱟᱫᱚ ᱯᱨᱚᱢᱟᱬ ᱮᱢ ᱦᱩᱭᱩᱜᱼᱟ, ᱵᱩᱡᱷᱟᱹᱣ᱾ ᱯᱨᱚᱢᱟᱬ ᱟᱡ ᱛᱮᱜᱮ ᱚᱰᱚᱠᱚᱜᱼᱟ, ᱛᱟᱺᱜᱤ ᱢᱮᱥᱮ ᱟᱨ ᱛᱤᱱᱟᱹᱜ ᱫᱤᱱ? ᱦᱮᱸ? ᱟᱡ ᱛᱮᱜᱮ ᱚᱰᱚᱠᱚᱜᱼᱟ ᱯᱨᱚᱢᱟᱬ᱾ ᱮ ᱫᱮ, ᱚᱠᱚᱭ ᱞᱟᱹᱭᱟᱫ ᱢᱮᱭᱟ ᱢᱟᱥᱮ? ᱮ ᱜᱚ, ᱟᱢ ᱡᱟᱦᱟᱸᱭ ᱜᱮ ᱞᱟᱹᱭᱟᱫᱤᱧᱟ, ᱟᱢᱟᱜ, ᱦᱟᱯᱮ, ᱦᱟᱯᱮ, ᱤᱧ ᱟᱢ ᱦᱚᱸ ᱠᱟᱹᱴᱤᱡ ᱤᱧ ᱠᱩᱞᱤ ᱢᱮᱭᱟ᱾ ᱮ ᱜᱚ, ᱱᱚᱣᱟ ᱠᱟᱛᱷᱟ ᱢᱟ ᱵᱟᱢ ᱞᱟᱹᱭ ᱠᱟᱣᱫᱤᱧᱟ᱾ ᱟᱪᱪᱷᱟ, ᱥᱟᱹᱨᱤ ᱨᱮᱢ ᱪᱷᱟᱹᱰᱩᱭ ᱞᱮᱱᱟ? ᱮ ᱜᱚ, ᱵᱟᱹᱧ ᱪᱷᱟᱹᱰᱩᱭᱟ ᱤᱧ ᱫᱚ᱾ ᱦᱮᱸ? ᱚᱠᱚᱭ ᱠᱩᱲᱤ ᱞᱟᱹᱭᱟᱭ ᱪᱷᱟᱹᱰᱩᱭᱟ ᱛᱮ ᱵᱟᱝ ᱪᱷᱟᱹᱰᱩᱭᱟᱜ ᱫᱚ, ᱢᱟᱥᱮ ᱞᱟᱹᱭ ᱢᱮ᱾ ᱮ ᱜᱚ, ᱮᱲᱮ ᱠᱟᱛᱷᱟ ᱫᱚ ᱤᱧ ᱫᱚ ᱵᱟᱹᱧ ᱞᱟᱹᱭᱮᱫ, ᱤᱧ ᱫᱚ ᱥᱟᱹᱨᱤ ᱠᱟᱛᱷᱟᱧ ᱞᱟᱹᱭᱟᱢ ᱠᱟᱱᱟ, ᱤᱧ ᱫᱚ ᱮᱲᱮ ᱵᱟᱹᱧ ᱠᱟᱛᱷᱟ ᱪᱷᱟᱹᱰᱩᱭ ᱜᱮᱭᱟ᱾ ᱠᱚᱢ ᱱᱟ᱾ ᱮ ᱞᱮ, ᱟᱫᱚ ᱢᱤᱫ ᱴᱷᱮᱱ ᱥᱮ ᱵᱟᱨ ᱯᱮ ᱴᱷᱮᱱ? ᱢᱤᱫ ᱴᱷᱮᱱ ᱢᱟ ᱵᱟᱞᱮ ᱜᱤᱫᱽᱨᱟᱹ ᱟᱡ ᱡᱟᱶᱟᱭ ᱚᱱᱟ ᱯᱞᱟᱴᱯᱷᱚᱨᱢ ᱨᱮ ᱦᱚᱵᱚᱨ ᱦᱚᱴᱚ ᱠᱟᱛᱮ ᱫᱟᱹᱲ ᱦᱮᱡ ᱟᱠᱟᱱᱟ᱾ ᱵᱟᱵᱟ, ᱵᱟᱵᱟ, ᱢᱟᱱᱮ ᱵᱟᱞᱮ ᱜᱤᱫᱽᱨᱟᱹ? ᱠᱚᱢ ᱱᱟ ᱮᱲᱮ ᱠᱟᱛᱷᱟᱧ ᱞᱟᱹᱭᱟ᱾ ᱵᱟᱞᱮ ᱜᱤᱫᱽᱨᱟᱹ ᱦᱚᱵᱚᱨ ᱦᱚᱴᱚ ᱠᱟᱛᱮ? ᱟᱨ ᱫᱚ? ᱟᱨᱦᱚᱸ ᱚᱱᱠᱟ ᱜᱮ᱾ ᱟᱨ ᱢᱤᱫ ᱴᱷᱮᱱ ᱮ ᱡᱟᱶᱟᱭ ᱞᱮᱱᱟ, ᱚᱸᱰᱮ ᱠᱷᱚᱱ ᱪᱷᱟᱹᱰᱩᱭ ᱚᱰᱚᱠ ᱠᱟᱱᱟ ᱯᱟᱨᱟ᱾ ᱠᱟᱛᱷᱟ ᱠᱚᱠᱤᱱ ᱮᱢ ᱞᱮᱱ ᱠᱷᱟᱱ ᱵᱟᱯᱞᱟ ᱠᱚ ᱫᱤᱱ ᱞᱟᱹᱭᱟᱢ ᱠᱟᱱᱟ, ᱟᱞᱚᱢ ᱯᱟᱹᱛᱭᱟᱹᱜᱼᱟ ᱱᱩᱭᱟᱜ ᱠᱟᱛᱷᱟ ᱠᱚᱫᱚ, ᱟᱹᱰᱤ ᱪᱩᱜᱽᱞᱤ ᱜᱮᱭᱟ ᱟᱢ ᱫᱚ᱾ ᱤᱧ ᱪᱩᱜᱽᱞᱤ ᱵᱟᱝ, ᱚᱠᱟᱨᱮᱢ ᱵᱟᱲᱟᱭ ᱠᱮᱫᱟ? ᱦᱳᱭ ᱱᱟ, ᱪᱩᱜᱽᱞᱤ ᱟᱞᱚᱢ ᱯᱟᱹᱛᱭᱟᱹᱜᱼᱟ, ᱢᱚᱴᱷᱮ ᱟᱞᱚᱢ ᱯᱟᱹᱛᱭᱟᱹᱜᱼᱟ ᱤᱧ ᱫᱚ᱾ ᱤᱧ ᱛᱤᱥ ᱮᱲᱮ ᱠᱟᱛᱷᱟᱧ ᱞᱟᱹᱭ ᱠᱟᱜ? ᱦᱳᱭ, ᱚᱱᱟ ᱢᱟ ᱵᱟᱝᱟ᱾ ᱟᱢ ᱞᱮᱠᱟᱱ ᱦᱚᱲ ᱛᱤᱥ ᱦᱳᱭ, ᱦᱳᱭ, ᱮᱲᱮ ᱠᱟᱛᱷᱟ ᱢᱟ ᱵᱟᱝᱟ᱾ ᱚᱠᱟᱨᱮᱢ ᱧᱟᱢ ᱵᱟᱲᱟᱭ ᱠᱮᱫᱼᱟ ᱱᱩᱱᱟᱹᱜ ᱠᱟᱛᱷᱟ? ᱚᱠᱟᱨᱮᱧ ᱵᱟᱲᱟᱭ ᱠᱮᱫᱼᱟ? ᱞᱟᱹᱭ ᱛᱮᱦᱚᱸ ᱞᱟᱡᱟᱣ ᱢᱮᱱᱟᱜᱼᱟ, ᱚᱱᱠᱟ ᱮᱲᱮ ᱠᱟᱛᱷᱟ ᱫᱚ ᱵᱟᱠᱚ ᱞᱟᱹᱭᱟ ᱱᱟ᱾ ᱯᱷᱟᱥᱯᱷᱟᱥ ᱪᱮᱫ ᱠᱚ ᱞᱟᱹᱭᱟ? ᱯᱷᱟᱥᱯᱷᱟᱥ ᱫᱚ ᱵᱟᱝᱟ, ᱯᱷᱮᱥᱵᱩᱠ᱾ ᱯᱷᱮᱥᱵᱩᱠ ᱨᱮ ᱪᱮᱴᱤᱝ ᱠᱟᱜᱼᱟ ᱠᱤᱱ᱾ ᱩᱱᱤ ᱫᱷᱩᱢᱟᱹ ᱛᱤᱠᱤᱱ᱾ ᱦᱚᱸ, ᱠᱮ ᱞᱟᱹᱭᱟᱫ ᱫᱚ ᱯᱷᱳᱴᱳ ᱠᱚ ᱫᱮᱠᱷᱟᱣ ᱟᱹᱫᱤᱧᱟ᱾ ᱮ ᱜᱚ, ᱟᱢ ᱫᱚ ᱚᱱᱠᱟᱱᱟ ᱥᱟᱹᱨᱤ ᱜᱮ? ᱮ ᱜᱚ, ᱵᱟᱹᱧ ᱚᱱᱠᱟᱱᱟ ᱜᱚ, ᱩᱱᱤ ᱫᱚ ᱮᱲᱮ ᱠᱟᱛᱷᱟᱭ ᱞᱟᱹᱭᱮᱜᱼᱟ᱾ ᱵᱟᱞᱮ ᱜᱤᱫᱽᱨᱟᱹ᱾ ᱮ ᱵᱟᱹᱦᱩ, ᱪᱤᱠᱟᱹᱭᱮᱱᱟ ᱯᱮ, ᱪᱤᱠᱟᱹᱭᱮᱱᱟ ᱯᱮ? ᱱᱩᱜᱼᱩᱭ ᱱᱟ, ᱟᱯᱮ ᱵᱟᱹᱦᱩ ᱧᱮᱞᱮ ᱢᱮ, ᱮᱱᱟ ᱪᱷᱟᱹᱲᱩᱭ ᱢᱟᱹᱡᱩ ᱱᱟ ᱱᱩᱭ ᱫᱚ, ᱟᱢ ᱫᱟᱫᱟ ᱫᱚ ᱯᱷᱚᱥᱟᱣ ᱦᱚᱪᱚ ᱠᱟᱱᱟ, ᱚᱱᱟ ᱯᱷᱚᱥᱟᱣ ᱠᱟᱛᱮ ᱜᱮ ᱟᱹᱜᱩ ᱠᱟᱫᱮᱭᱟ ᱱᱩᱭ ᱫᱚ, ᱵᱟᱲᱟᱭᱟᱢ? ᱮᱱᱟ ᱵᱟᱹᱦᱩ, ᱤᱧ ᱦᱚᱸ ᱱᱟᱥᱮ ᱱᱟᱥᱮᱧ ᱟᱸᱡᱚᱢ ᱞᱮᱜᱼᱟ᱾ ᱮᱱᱟ, ᱱᱩᱭ ᱫᱚ ᱛᱚᱵᱮ ᱪᱷᱟᱹᱲᱩᱭ ᱢᱟᱹᱡᱩ ᱠᱟᱱᱟᱭ ᱵᱟ? ᱟᱨ ᱵᱟ ᱪᱮᱛᱟ᱾ ᱮ ᱫᱟ, ᱪᱮᱫ ᱞᱮᱠᱟᱱ ᱵᱟᱹᱦᱩᱢ ᱟᱹᱜᱩ ᱟᱠᱟᱫᱮᱭᱟ? ᱦᱮᱸ, ᱪᱮᱫ ᱞᱮᱠᱟᱱᱤᱡ ᱵᱟᱹᱦᱩᱢ ᱟᱹᱜᱩ ᱟᱠᱟᱫᱮᱭᱟ? ᱪᱮᱫ ᱞᱮᱠᱟ ᱠᱟᱛᱷᱟᱧ ᱞᱟᱹᱭᱟᱢ ᱠᱟᱱᱟ? ᱵᱮᱥ ᱵᱟᱹᱦᱩ ᱜᱤᱧ ᱟᱹᱜᱩ ᱠᱟᱫᱮᱭᱟ ᱵᱤᱴᱤ᱾ ᱵᱮᱥ ᱵᱟᱹᱦᱩ, ᱱᱤᱛᱚᱜ ᱢᱟᱥᱮ ᱟᱸᱡᱚᱢ ᱛᱟᱭ ᱢᱮ ᱟᱡᱟᱜ ᱠᱟᱨᱱᱟᱢᱟ᱾ ᱦᱮᱸ? ᱱᱤᱛᱚᱜ ᱟᱸᱡᱚᱢ ᱧᱚᱜ ᱟᱡᱟᱜ ᱠᱟᱨᱱᱟᱢᱟ᱾ ᱮ ᱵᱟᱹᱦᱩ, ᱵᱟᱲᱟᱭᱟᱢ, ᱦᱚᱞᱟ ᱛᱟᱨᱟᱥᱤᱧ ᱫᱚᱠᱟᱱ ᱥᱮᱫ ᱤᱧ ᱪᱟᱞᱟᱣ ᱞᱮᱱᱟ᱾ ᱚᱱᱛᱮ ᱨᱮ ᱩᱱᱠᱩ ᱨᱟᱢᱫᱟᱥ ᱵᱟᱹᱦᱩ ᱛᱟᱠᱚ ᱵᱟᱝᱟ, ᱨᱚᱯᱚᱲ ᱠᱟᱱᱟ ᱠᱚ, ᱢᱤᱛᱟᱹᱧ ᱠᱟᱱᱟ ᱠᱚ, "ᱮ ᱛᱮᱱᱟ, ᱟᱢ ᱫᱚ ᱪᱷᱟᱹᱲᱩᱭ ᱵᱟᱹᱦᱩ ᱟᱹᱜᱩ ᱠᱟᱫᱮᱭᱟ ᱵᱟ?" ᱪᱤᱞᱤ, ᱪᱤᱞᱤ ᱴᱷᱩᱠᱩ? ᱢᱟ, ᱢᱤᱥᱨᱟᱢ ᱦᱚᱸᱭ ᱞᱟᱹᱭ ᱠᱮᱜᱼᱟ ᱪᱷᱟᱹᱲᱩᱭ ᱢᱟᱹᱡᱩ᱾ ᱚᱱᱟ ᱛᱮᱜᱮ ᱱᱟ ᱱᱩᱭ ᱢᱟᱹᱡᱩ ᱥᱟᱹᱲᱤ ᱫᱚ ᱤᱧ ᱫᱚ ᱚᱱᱠᱟ ᱢᱟᱱᱮ ᱠᱟᱹᱲᱢᱤ ᱠᱩᱲᱤ ᱞᱮᱠᱟ ᱡᱚᱛᱚᱱᱟᱜ ᱵᱷᱮᱡᱟᱧᱟ, ᱵᱟᱲᱟᱭᱟᱢ ᱥᱮ ᱵᱟᱹᱦᱩ? ᱠᱟᱹᱢᱤ ᱦᱚᱪᱚᱭ ᱢᱮ᱾ ᱟᱫᱚ ᱢᱟᱱᱮ ᱵᱟᱹᱴᱤ ᱜᱟᱥᱟᱣ ᱦᱚᱪᱚᱧᱟ᱾ ᱤᱧ ᱦᱚᱸ ᱵᱷᱮᱡᱟᱧ ᱛᱟᱦᱮᱱ ᱯᱟᱨᱟ᱾ ᱦᱟᱴᱮ ᱵᱷᱮᱡᱟᱧᱟ, ᱚᱠᱟᱛᱮ ᱴᱟᱺᱰᱤ ᱡᱚᱝ ᱮ ᱜᱚᱲᱚ ᱦᱚᱪᱚᱧᱟ, ᱫᱟᱜ ᱡᱚᱝ ᱮ ᱜᱚᱲᱚ ᱦᱚᱪᱚᱧᱟ᱾ ᱱᱩᱭ ᱫᱚ ᱱᱚᱝᱠᱟᱱ ᱜᱮᱭᱟ᱾ ᱱᱚᱝᱠᱟᱱ᱾ ᱮ ᱫᱚᱢᱟ, ᱢᱤᱫ ᱫᱤᱱ ᱦᱤᱞᱳᱜ ᱦᱟᱴᱤᱧ ᱵᱷᱮᱡᱟ ᱞᱮᱫ ᱢᱮ ᱛᱚ, ᱩᱱᱟᱹᱜ ᱠᱟᱛᱷᱟᱢ ᱤᱭᱟᱹᱢ ᱞᱟᱹᱭᱟ ᱱᱚᱰᱮ, ᱮᱲᱮ ᱠᱟᱛᱷᱟ ᱵᱟᱝ? ᱦᱟᱴ ᱫᱚ ᱵᱟᱝ, ᱮᱲᱮ ᱠᱟᱛᱷᱟ ᱫᱚ ᱵᱟᱝ ᱞᱟᱹᱭᱮᱜᱼᱟ, ᱥᱟᱹᱨᱤ ᱜᱤᱧ ᱞᱟᱹᱭᱮᱜᱼᱟ᱾ ᱮ ᱫᱟ, ᱧᱮᱞ ᱢᱮ, ᱱᱩᱭ ᱫᱚ ᱞᱟᱡᱟᱣ ᱦᱚᱸ ᱛᱟᱭ ᱵᱟᱹᱪᱩᱜᱼᱟ᱾ ᱟᱹᱰᱤ ᱜᱟᱱ ᱦᱚᱲ ᱠᱚ ᱞᱟᱹᱭᱮᱜᱼᱟ᱾ ᱢᱮᱫ ᱛᱮᱞᱮ ᱧᱮᱞ ᱠᱟᱫᱟ᱾ ᱮ ᱵᱟᱹᱵᱩ, ᱟᱢ ᱵᱟᱝ ᱛᱟᱦᱮᱱ ᱨᱮ, ᱢᱟᱱᱮ ᱤᱨᱤᱞ ᱠᱚᱲᱟ ᱯᱷᱟᱭᱫᱟ ᱩᱴᱷᱟᱹᱣᱮᱜᱼᱟ ᱫᱚ᱾ ᱟᱫᱚ ᱟᱹᱰᱤ ᱡᱳᱨ ᱤᱨᱤᱞ ᱠᱚᱲᱟ ᱠᱚ ᱥᱟᱶ ᱱᱟᱨᱮ ᱱᱟᱨᱮ᱾ ᱟᱞᱟᱝᱟᱜ ᱥᱚᱝᱥᱟᱨ ᱠᱚ ᱨᱟᱹᱯᱩᱫ ᱞᱟᱹᱜᱤᱫ ᱛᱮᱠᱚ ᱦᱳᱭ ᱱᱟ᱾ ᱪᱮᱥᱴᱟ ᱠᱟᱜᱼᱟ ᱠᱚ᱾ ᱥᱟᱹᱨᱤ, ᱚᱱᱟ ᱠᱟᱛᱷᱟ ᱫᱚ ᱵᱟᱝᱟ᱾ ᱟᱞᱮ ᱢᱟ ᱵᱟᱞᱮ ᱥᱚᱝᱥᱟᱨ ᱠᱟᱜᱼᱟ᱾ ᱟᱫᱚ ᱦᱚᱲᱟᱜ ᱥᱚᱝᱥᱟᱨ ᱮ ᱞᱮ ᱛᱷᱤᱨ ᱢᱮ᱾ ᱛᱷᱤᱨ ᱞᱮᱱ ᱢᱮ ᱦᱟᱯᱮ᱾ ᱪᱮᱫ ᱤᱧ ᱛᱷᱤᱨᱚᱜ? ᱤᱧ ᱢᱤᱫᱴᱟᱝ ᱦᱟᱯᱮ ᱠᱷᱟᱹᱞᱤ ᱨᱚᱲ ᱯᱟᱨᱚᱢ ᱨᱚᱲ ᱤᱫᱤ ᱠᱟᱱᱟ ᱯᱮ᱾ ᱪᱮᱫ ᱟᱫᱚ ᱟᱨᱦᱚᱸ ᱱᱤᱛᱚᱜ ᱫᱚ ᱟᱢ ᱦᱚᱸ ᱮᱴᱟᱜ ᱯᱨᱚᱢᱟᱬ ᱫᱮᱠᱷᱟᱣ ᱦᱩᱭᱩᱜᱼᱟ ᱪᱮ ᱚᱱᱠᱟ ᱡᱮ ᱞᱟᱹᱭ ᱞᱮᱠᱷᱟᱱ ᱫᱚ ᱠᱟᱱᱟ, ᱡᱚᱞᱟᱜ ᱠᱟᱱᱟᱭ᱾ ᱯᱨᱚᱢᱟᱬ ᱫᱚ ᱮ ᱵᱤᱴᱤ, ᱚᱱᱠᱟ ᱫᱚ ᱟᱞᱚᱢ ᱨᱚᱲᱟ᱾ ᱡᱚᱛᱚ ᱞᱮ ᱞᱟᱹᱭᱮᱜᱼᱟ ᱥᱮ᱾ ᱟᱨ ᱡᱚᱛᱚ ᱦᱚᱲ ᱜᱮᱛᱚ ᱞᱮ ᱵᱤᱴᱤ, ᱟᱢ ᱫᱚ ᱢᱩᱪᱟᱹᱫ ᱨᱮ ᱱᱩᱠᱤᱱ ᱥᱟᱱᱟᱢ ᱨᱚᱲᱮᱫ᱾ ᱮ ᱫᱟ, ᱵᱟᱝ ᱧᱮᱞ ᱢᱮ, ᱡᱷᱚᱛᱚᱱᱟᱜ ᱛᱮ ᱵᱷᱮᱡᱟᱧ ᱠᱟᱱᱟ᱾ ᱵᱟᱹᱴᱤ ᱜᱟᱥᱟᱣ ᱦᱚᱪᱚᱧᱟ, ᱫᱟᱜ ᱮ ᱟᱹᱜᱩ ᱦᱚᱪᱚᱧᱟ, ᱫᱟᱠᱟ ᱪᱚᱸᱫᱟ ᱦᱚᱪᱚᱧᱟ, ᱩᱛᱩ ᱪᱚᱸᱫᱟ ᱦᱚᱪᱚᱧᱟ, ᱡᱷᱚᱛᱚᱱᱟᱜ ᱤᱧ ᱜᱤᱧ ᱠᱟᱹᱢᱤᱭᱟ᱾ ᱟᱹᱜᱩ ᱠᱟᱛᱮ ᱵᱚᱸᱜᱟ ᱞᱮᱠᱟ ᱫᱩᱲᱩᱵ ᱠᱚᱜᱼᱟ ᱵᱟ᱾ ᱦᱳᱭ ᱱᱟ, ᱟᱫᱚ ᱵᱚᱸᱜᱟ ᱞᱮᱠᱟᱢ ᱫᱩᱲᱩᱵ ᱠᱚᱜᱼᱟ ᱵᱟ, ᱡᱷᱚᱛᱚᱱᱟᱜ ᱤᱧ ᱡᱩᱫᱤᱧ ᱠᱟᱹᱢᱤᱭᱟ ᱵᱟ᱾ ᱦᱟᱯᱮ, ᱛᱷᱤᱨ ᱚᱲᱟᱜ ᱨᱮᱱ ᱵᱟᱹᱦᱩ ᱠᱩᱲᱤ ᱫᱚ ᱚᱲᱟᱜ ᱨᱮᱱᱟᱜ ᱡᱚᱛᱚᱣᱟᱜ ᱠᱟᱹᱢᱤ ᱠᱚ ᱠᱚᱨᱟᱣᱟ᱾ ᱠᱟᱹᱢᱤᱭᱟᱠᱚ, ᱟᱫᱚ ᱱᱩᱭ ᱫᱚ ᱵᱟᱝᱟ, ᱵᱟᱠᱚ ᱠᱟᱹᱢᱤ ᱦᱚᱪᱚ ᱠᱚᱣᱟ᱾ ᱟᱫᱚ ᱟᱡ ᱜᱮ ᱟᱞᱮ ᱟᱨᱚ ᱩᱞᱴᱟᱹᱭ ᱵᱷᱮᱡᱟ᱾ ᱦᱟᱯᱮ, ᱦᱟᱯᱮ, ᱢᱤᱫᱴᱟᱝ ᱠᱟᱛᱷᱟ ᱤᱧ ᱵᱚᱦᱚᱜ ᱨᱮ ᱵᱟᱝ ᱦᱚᱡᱚᱢᱚᱜ ᱠᱟᱱ ᱛᱤᱧᱟ, ᱪᱮᱫ ᱵᱟᱝ ᱦᱚᱡᱚᱢᱚᱜ ᱠᱟᱱ ᱛᱟᱢᱟ? ᱦᱮᱸ? ᱢᱟᱱᱮ ᱠᱟᱛᱷᱟ ᱦᱩᱭᱩᱜ ᱠᱟᱱᱟ, ᱪᱮᱫ ᱤᱧ ᱞᱟᱹᱭᱟ, ᱵᱟᱞᱮ ᱜᱤᱫᱽᱨᱟᱹᱢ ᱵᱟᱹᱜᱤ ᱦᱚᱴᱚ ᱠᱟᱜ ᱠᱚᱣᱟ ᱵᱟᱝ? ᱵᱟᱝᱟ, ᱱᱩᱠᱩ ᱫᱚ ᱮᱲᱮ ᱠᱟᱛᱷᱟ ᱠᱚ ᱞᱟᱹᱭᱟᱢ ᱠᱟᱱᱟ᱾ ᱟᱪᱪᱷᱟ, ᱫᱷᱩᱢᱟ, ᱟᱢ ᱥᱟᱞᱟᱜ ᱯᱷᱮᱥᱵᱩᱠ ᱛᱮ ᱨᱚᱯᱚᱲ ᱠᱟᱱᱟ? ᱟᱫᱚ ᱵᱟᱠᱷᱟᱡ ᱫᱚ᱾ ᱮ ᱜᱚ, ᱱᱩᱭ ᱦᱚᱸ ᱮᱲᱮ ᱠᱟᱛᱷᱟᱭ ᱞᱟᱹᱭᱟᱢ ᱠᱟᱱᱟ ᱜᱚ᱾ ᱮᱲᱮ ᱠᱟᱛᱷᱟ᱾ ᱮᱲᱮ ᱠᱟᱛᱷᱟᱭ ᱞᱟᱹᱭᱟᱢ ᱠᱟᱱᱟ᱾ ᱪᱤ, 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 ᱱᱚᱝᱠᱟᱱ ᱢᱟᱹᱭᱡᱩ ᱫᱚ ᱱᱟ ᱵᱟᱹᱧ ᱧᱮᱞ ᱟᱠᱟᱱᱟ ᱡᱤᱵᱚᱱ ᱨᱮ᱾ ᱚᱱᱟ ᱢᱳᱵᱟᱭᱤᱞ ᱨᱚᱯᱚᱲ ᱨᱚᱯᱚᱲ ᱛᱮ ᱠᱷᱟᱨᱟᱯ ᱮᱱᱟ᱾ ᱠᱷᱟᱨᱟᱯ ᱮᱱᱟ? ᱠᱷᱟᱨᱟᱯ ᱮᱱᱟ᱾ ᱮ ᱜᱚ, ᱟᱸᱡᱚᱢᱮᱜᱼᱟᱢ? ᱟᱫᱚ ᱵᱟᱠᱷᱟᱱ ᱯᱨᱚᱢᱟᱬ ᱫᱮᱠᱷᱟᱢ ᱠᱮ᱾ ᱵᱟᱠᱷᱟᱱ ᱚᱱᱟ ᱯᱨᱚᱢᱟᱬ ᱫᱮᱠᱷᱟᱢ ᱠᱮ᱾ ᱟᱞᱚᱢ ᱥᱟᱵᱮᱭᱟ ᱞᱟᱹᱭ ᱫᱟᱠᱚ᱾ ᱦᱮᱸ? ᱟᱞᱚᱢ ᱥᱟᱵ ᱵᱟᱲᱟ ᱮ ᱫᱟ, ᱮ ᱫᱟ, ᱤᱧ ᱫᱩᱧ ᱢᱮᱱᱟ ᱱᱩᱭ ᱫᱚ ᱵᱟᱹᱜᱤ ᱜᱤᱰᱤ ᱠᱟᱭ ᱢᱮ, ᱵᱟᱵᱚᱱ ᱫᱚᱦᱚᱭᱟ ᱱᱩᱭ ᱫᱚ᱾ ᱪᱷᱟᱹᱲᱩ ᱚᱠᱟᱨᱮ ᱚᱠᱟᱢ ᱨᱚᱲ ᱯᱟᱨᱚᱢ? ᱵᱮᱥ ᱨᱚᱲ ᱦᱚᱸ ᱵᱟᱹᱲᱤᱡᱟᱜ ᱜᱮ ᱵᱟᱹᱵᱩ, ᱪᱮᱫ ᱧᱩᱨᱩᱭᱮᱫ ᱠᱟᱱᱟ ᱱᱚᱰᱮ? ᱮ ᱵᱟ, ᱧᱮᱞᱮ ᱟᱢ ᱵᱤᱱ ᱱᱚᱰᱮ? ᱥᱮ, ᱱᱤᱛᱚᱜ ᱧᱮᱞᱟ ᱢᱚᱪᱟ ᱥᱟᱢᱲᱟᱣ ᱠᱟᱛᱮ ᱨᱚᱲ ᱦᱚᱸ ᱵᱟᱭ ᱵᱟᱲᱟᱭ ᱠᱟᱱᱟ᱾ ᱥᱮᱬᱟ ᱦᱟᱭ ᱵᱤᱱ, ᱚᱠᱟᱨᱮ ᱪᱷᱟᱹᱰᱩᱭ, ᱚᱠᱟᱨᱮ ᱜᱤᱫᱽᱨᱟᱹ ᱫᱟᱹᱲ ᱵᱟᱹᱜᱤ ᱠᱚᱭ ᱢᱮᱛᱟᱹᱧ ᱠᱟᱱᱟ᱾ ᱮ ᱫᱟ, ᱠᱟᱛᱷᱟ ᱦᱩᱭᱩᱜ ᱠᱟᱱᱟ, ᱢᱟᱱᱮ, ᱪᱮᱫ ᱤᱧ ᱞᱟᱹᱭᱟ, ᱵᱟᱹᱦᱩ ᱱᱚᱜᱼᱚᱭ ᱱᱚᱝᱠᱟ ᱦᱟᱱᱟ ᱱᱟᱣᱟ ᱠᱤᱱ ᱫᱳᱥᱤᱧ ᱠᱟᱱᱟ᱾ ᱱᱟᱣᱟ ᱞᱟᱹᱭᱟᱭ ᱠᱟᱱᱟ᱾ ᱤᱧ ᱥᱤᱠᱟᱹᱧ᱾ ᱤᱧ ᱯᱮ ᱟᱢ ᱱᱚᱰᱮ ᱪᱮᱫ ᱮᱢ ᱪᱤᱠᱟᱹᱭᱟ? ᱱᱚᱰᱮ ᱪᱮᱫ ᱮᱢ ᱪᱤᱠᱟᱹᱭᱟ? ᱴᱷᱩᱢᱯᱩ ᱥᱟᱹᱨᱤ ᱠᱟᱛᱷᱟᱧ ᱞᱟᱹᱭᱟᱭ ᱠᱟᱱᱟ᱾ ᱪᱮᱫ ᱥᱟᱹᱨᱤ ᱠᱟᱛᱷᱟᱢ ᱞᱟᱹᱭᱟᱭ ᱠᱟᱱᱟ? ᱪᱮᱫ ᱥᱟᱹᱨᱤ ᱠᱟᱛᱷᱟ? ᱢᱟ ᱴᱷᱩᱢᱯᱩ ᱞᱟᱹᱭᱟᱭ ᱢᱮ᱾ ᱤᱧᱮ ᱞᱟᱹᱭᱟᱹᱧ ᱠᱟᱱ ᱛᱟᱦᱮᱸᱫ, ᱤᱧ ᱵᱟᱹᱦᱩ ᱵᱤᱥᱚᱭ ᱞᱟᱹᱭᱟᱹᱧ ᱠᱟᱱᱟᱭ, ᱫᱩᱱᱤᱭᱟᱹ ᱠᱟᱛᱷᱟ, ᱦᱟᱱᱛᱮ ᱪᱷᱟᱹᱰᱩᱭ ᱟᱠᱟᱱᱟᱭ, ᱱᱟᱛᱮ ᱜᱤᱫᱽᱨᱟᱹᱭ ᱵᱟᱹᱜᱤ ᱠᱟᱣᱫᱮᱭᱟ, ᱱᱟᱛᱮ ᱨᱮ ᱡᱟᱢᱟᱭ ᱞᱮᱱᱟ, ᱱᱟᱹᱭ ᱯᱷᱮᱥᱵᱩᱠ ᱥᱟᱞᱟᱜ ᱮ ᱫᱩᱞᱟᱹᱲᱮᱜᱼᱟ, ᱱᱚᱜᱼᱚᱭ ᱱᱚᱝᱠᱟᱱ ᱠᱟᱛᱷᱟ᱾ ᱮ ᱵᱚᱠᱚᱧ᱾ ᱦᱮᱸ? ᱟᱢ ᱱᱩᱭ ᱥᱟᱞᱟᱜ ᱮᱢ ᱨᱚᱯᱚᱲ ᱠᱟᱱᱟ, ᱤᱱᱟᱹᱜ ᱫᱤᱱᱮᱢ ᱨᱚᱯᱚᱲ ᱮᱱᱟ᱾ ᱦᱳᱭ᱾ ᱟᱢ ᱵᱟᱹᱦᱩ ᱪᱮᱫ ᱠᱟᱱᱟ, ᱟᱢ ᱵᱟᱢ ᱵᱟᱰᱟᱭ ᱫᱟᱲᱮᱭᱟᱜ ᱠᱟᱱᱟ? ᱵᱟᱰᱟᱭ ᱨᱮᱦᱚᱸ ᱟᱫᱚ ᱠᱚ ᱞᱟᱹᱭ ᱫᱚ ᱢᱚᱬᱮ ᱦᱚᱲ, ᱫᱟᱫᱟ, ᱵᱟᱢ ᱦᱳᱭ, ᱦᱳᱭ᱾ ᱵᱩᱡᱷᱟᱹᱣ᱾ ᱤᱧᱤᱧ ᱞᱟᱹᱭᱟ ᱱᱩᱭᱟᱜ ᱵᱟᱹᱦᱩ ᱫᱚ ᱠᱷᱟᱨᱟᱯ ᱜᱮᱭᱟ, ᱤᱧᱟᱹᱜ ᱠᱟᱛᱷᱟᱢ ᱯᱟᱹᱛᱭᱟᱹᱜᱼᱟ ᱱᱤ? ᱟᱫᱚ ᱯᱟᱹᱛᱭᱟᱹᱣ ᱞᱮᱠᱟ ᱜᱮ ᱵᱩᱡᱷᱟᱹᱜ ᱠᱟᱱ ᱫᱚ᱾ ᱟᱨ ᱟᱢ ᱢᱟ ᱱᱩᱭ ᱵᱟᱹᱦᱩ ᱢᱟ ᱢᱟᱲᱟᱝ ᱠᱷᱚᱱᱟᱜ ᱜᱮ ᱵᱟᱢ ᱠᱩᱥᱤ ᱥᱤᱵᱤᱞᱟᱭ ᱛᱟᱦᱮᱸᱫ᱾ ᱪᱮᱫᱟᱜ ᱵᱟᱝ? ᱛᱮᱦᱮᱧ ᱮᱢ ᱦᱮᱡ ᱟᱠᱟᱱᱟ ᱱᱚᱰᱮ ᱪᱩᱜᱽᱞᱤ ᱠᱷᱟᱹᱛᱤᱨ ᱵᱟ? ᱪᱟᱞᱟᱜ ᱢᱮ, ᱟᱨ ᱵᱟᱠᱷᱟᱱ ᱱᱚᱣᱟ ᱠᱩᱲᱤᱢ ᱧᱮᱞᱮᱭᱟ, ᱱᱚᱣᱟ ᱠᱩᱲᱤ ᱛᱮᱜᱮ ᱟᱢᱟᱜ ᱵᱚᱦᱚᱜ ᱞᱟᱝ ᱯᱚᱥᱟᱜᱟ ᱦᱟᱸᱜ᱾ ᱢᱟᱥᱮ ᱵᱮᱥ ᱠᱟᱛᱷᱟ ᱞᱟᱹᱭ᱾ ᱪᱮᱫ ᱵᱮᱥ ᱠᱟᱛᱷᱟᱢ ᱞᱟᱹᱭᱮᱜᱼᱟ? ᱟᱢ ᱫᱚ ᱢᱤᱫᱴᱤᱡ ᱦᱩᱭᱩᱜ ᱠᱟᱱᱟᱢ ᱚᱲᱟᱜ ᱨᱟᱹᱯᱩᱫ ᱵᱟᱹᱦᱩ ᱠᱩᱲᱤ᱾ ᱱᱚᱰᱮᱢ ᱦᱮᱡ ᱟᱠᱟᱱ ᱛᱮ ᱱᱩᱠᱩ ᱚᱲᱟᱜ ᱮᱢ ᱨᱟᱹᱯᱩᱫᱮᱜᱼᱟ᱾ ᱪᱚᱞᱚ ᱚᱲᱟᱜ ᱛᱮ, ᱪᱚᱞᱚ᱾ ᱪᱚᱞᱚ ᱤᱫᱤ ᱠᱚᱢ᱾ ᱱᱩᱭ ᱵᱚᱠᱚᱧ ᱦᱚᱸ ᱢᱤᱫᱴᱤᱡ ᱵᱚᱠᱚᱧ ᱞᱮᱠᱟ ᱜᱮ ᱦᱚᱲᱟᱜ ᱠᱟᱛᱷᱟ ᱨᱮᱜᱮ ᱪᱟᱞᱟᱜᱼᱟ᱾ ᱮ ᱜᱚ, ᱩᱱᱤ ᱡᱮ ᱵᱟᱞᱮ ᱜᱤᱫᱽᱨᱟᱹ ᱦᱚᱵᱚᱨ ᱟᱛᱮ ᱪᱷᱟᱹᱰᱩᱭ ᱩᱰᱩᱠᱮᱱᱟ, ᱟᱢ ᱡᱮ ᱱᱚᱜᱼᱚᱭ ᱞᱟᱹᱭᱟᱫ ᱠᱚᱣᱟ, ᱟᱢ ᱫᱚ ᱚᱸᱰᱮ ᱪᱮᱫ ᱮᱢ ᱧᱮᱞ ᱞᱮᱫᱮᱭᱟ? ᱵᱟᱝᱟ᱾ ᱟᱫᱚ ᱪᱤᱠᱟᱹᱛᱮᱢ ᱞᱟᱹᱭ ᱠᱮᱜᱼᱟ ᱜᱚ? ᱦᱚᱲ ᱠᱚ ᱞᱟᱹᱭᱮᱜᱼᱟ ᱜᱚ᱾ ᱦᱚᱲ ᱠᱚ ᱞᱟᱹᱭᱮᱜᱼᱟ? ᱦᱚᱲ ᱠᱚ ᱞᱟᱹᱭᱮᱜᱼᱟ᱾ ᱟᱨ ᱟᱢ ᱫᱷᱩᱢᱟᱹ, ᱦᱮᱡ ᱞᱮᱢ ᱥᱮᱭᱟ? ᱭᱟ, ᱟᱢ ᱡᱮ ᱚᱱᱟ ᱯᱷᱮᱥᱵᱩᱠ ᱠᱚᱛᱮᱢ ᱨᱚᱯᱚᱲ ᱠᱟᱱ ᱛᱟᱦᱮᱸᱫ, ᱢᱟᱥᱮ ᱢᱟᱥᱮ ᱫᱮᱠᱷᱟᱣᱟᱹᱧ ᱛᱟᱞᱟᱝ ᱢᱮ᱾ ᱚᱱᱟ ᱢᱳᱵᱟᱭᱤᱞ ᱢᱟ ᱨᱟᱹᱯᱩᱫ ᱟᱠᱟᱱ ᱫᱚ᱾ ᱨᱟᱹᱯᱩᱫ ᱟᱠᱟᱱᱟ? ᱤᱧᱟᱹᱜ ᱢᱳᱵᱟᱭᱤᱞ ᱮᱢ ᱧᱮᱞᱟ? ᱧᱮᱞᱟ᱾ ᱟᱨ ᱟᱢ ᱫᱚ ᱢᱤᱫᱴᱤᱡ ᱚᱲᱟᱜ ᱨᱟᱹᱯᱩᱫ ᱵᱟᱹᱦᱩ ᱠᱩᱲᱤ ᱠᱟᱱᱟᱢ᱾ ᱟᱨ ᱚᱲᱟᱜ ᱪᱟᱞᱟᱣ ᱞᱮᱱ ᱢᱮ, ᱟᱢ ᱪᱮᱫ ᱞᱮᱠᱟ ᱞᱟᱝ ᱨᱟᱹᱯᱩᱫᱮᱫ ᱢᱮᱭᱟ, ᱤᱱᱟᱹ ᱛᱟᱭᱚᱢᱮᱢ ᱴᱷᱤᱠᱟᱹᱭᱟ᱾ ᱳ ᱱᱳ! ᱱᱚᱰᱮ ᱠᱚ ᱚᱲᱟᱜ ᱠᱚ ᱨᱟᱹᱯᱩᱫᱮᱜᱼᱟ᱾